ᱦᱮᱞᱳ᱾ ᱦᱮᱞᱳ᱾ ᱦᱚᱸ ᱫᱟ, ᱡᱚᱦᱟᱨ ᱜᱮ᱾ ᱦᱮᱸ, ᱡᱚᱦᱟᱨ ᱜᱮ᱾ ᱛᱤᱱᱟᱹᱜ ᱵᱤᱡᱤ ᱠᱚᱨᱮ ᱢᱮᱱᱟᱜ ᱵᱤᱱᱟ ᱦᱟᱸᱜ? ᱦᱮᱸ, ᱴᱷᱤᱠ ᱜᱮᱭᱟ᱾ ᱚ ᱦᱚᱸ᱾ ᱵᱟᱝ, ᱟᱹᱵᱤᱱ ᱥᱟᱶ ᱨᱚᱯᱚᱲ ᱦᱩᱭ ᱠᱚᱜᱼᱟ ᱥᱮ ᱪᱮᱫ ᱵᱟᱝ? ᱟᱫᱚ ᱱᱚᱜᱼᱚᱭ ᱡᱟᱦᱟᱸ ᱥᱚᱞᱚᱢᱤ ᱠᱮᱥ ᱟᱨ ᱱᱚᱜᱼᱚᱭ ᱞᱚᱵᱚ ᱦᱟᱸᱥᱫᱟ ᱠᱮᱥ ᱤᱫᱤ ᱠᱟᱛᱮᱫ ᱜᱮ ᱵᱟᱨ ᱯᱮ ᱯᱚᱫ ᱞᱤᱧ ᱠᱩᱞᱤ ᱠᱮᱵᱤᱱᱟ ᱟᱨᱠᱤ, ᱵᱟᱝ? ᱴᱟᱭᱤᱢ ᱢᱮᱱᱟᱜᱼᱟ ᱠᱤ ᱟᱹᱵᱤᱱ ᱴᱷᱮᱱ? ᱦᱮᱸ, ᱴᱷᱤᱠ ᱜᱮᱭᱟ᱾ ᱟᱪᱪᱷᱟ, ᱟᱪᱪᱷᱟ᱾ ᱟᱪᱪᱷᱟ, ᱱᱚᱣᱟ ᱨᱚᱯᱚᱲ ᱫᱚ ᱦᱟᱸᱜ ᱞᱟᱝ ᱨᱮᱠᱚᱨᱰᱮᱜᱼᱟ, ᱚᱱᱠᱟ ᱪᱮᱫ ᱠᱚ ᱯᱨᱚᱵᱞᱮᱢ ᱢᱮᱱᱟᱜᱼᱟ ᱠᱤ? ᱵᱟᱝᱟ, ᱴᱷᱤᱠ ᱜᱮᱭᱟ᱾ ᱴᱷᱤᱠ ᱜᱮᱭᱟ, ᱳᱠᱮ᱾ ᱜᱟᱱᱚᱜ ᱜᱮᱭᱟ᱾ ᱢᱟᱱᱮ ᱪᱮᱫ, ᱚᱱᱟ ᱪᱮᱱᱮᱞ ᱠᱚᱨᱮ ᱮᱢ ᱞᱟᱹᱜᱤᱫ ᱛᱮ, ᱤᱭᱩᱴᱩᱵᱽ ᱪᱮᱱᱮᱞ? ᱦᱩᱭᱮᱱ ᱜᱮᱭᱟ, ᱤᱱᱟᱹ ᱯᱚᱨ ᱚᱱᱟ ᱠᱟᱹᱢᱤ ᱠᱚᱦᱚᱸ ᱪᱟᱵᱟᱭᱮᱱ ᱜᱮᱭᱟ᱾ ᱟᱹᱞᱤᱧ ᱦᱚᱸ ᱞᱤᱧ ᱛᱟᱦᱮᱸ ᱠᱟᱱ ᱜᱮᱭᱟ, ᱟᱵᱚᱨᱮᱱ ᱵᱮᱝᱜᱟᱞᱩᱨᱩ ᱡᱟᱦᱟᱸ ᱛᱤᱱᱟᱹᱜ ᱦᱚᱲ ᱠᱚ ᱯᱚᱥᱤᱵᱚᱞ ᱫᱟᱲᱮ ᱟᱠᱟᱫ ᱥᱮᱴᱮᱨ ᱟᱠᱟᱱ ᱜᱮ ᱛᱟᱦᱮᱱᱟᱠᱚ᱾ ᱟᱫᱚ ᱱᱚᱣᱟ ᱚᱱᱮ ᱡᱮ ᱩᱱᱤ ᱠᱩᱲᱤ ᱜᱤᱫᱽᱨᱟᱹ ᱥᱩᱥᱟᱭᱤᱰ ᱠᱮᱫ ᱯᱚᱨᱮ ᱚᱱᱟ ᱢᱤᱫ ᱫᱤᱱ ᱵᱟᱨᱥᱤᱧ ᱮᱠᱴᱤᱵᱷᱤᱴᱤ ᱟᱹᱵᱤᱱ ᱚᱠᱟ ᱞᱮᱠᱟ ᱵᱤᱱ ᱧᱮᱞᱮᱜᱼᱟ, ᱪᱮᱫ ᱞᱮᱠᱟ ᱛᱟᱦᱮᱸ ᱠᱟᱱᱟ? ᱱᱚᱣᱟ ᱢᱟᱲᱟᱝ ᱨᱮ ᱤᱧ ᱫᱚ ᱩᱱᱤ ᱠᱩᱲᱤ ᱫᱚ ᱵᱟᱹᱧ ᱵᱟᱲᱟᱭ ᱠᱟᱹᱫᱤᱧ᱾ ᱛᱚ ᱚᱱᱟ ᱫᱚ ᱱᱩᱭ ᱵᱤᱥᱚᱭ ᱛᱮᱫᱚ ᱱᱩᱭ ᱵᱚᱸᱜᱟ ᱛᱟᱞᱟ ᱯᱚᱨᱮ ᱮᱱᱟ ᱜᱮ ᱦᱟᱸᱜ ᱵᱟᱲᱟᱭ᱾ ᱚᱱᱟ ᱢᱟᱲᱟᱝ ᱫᱚ ᱡᱟᱦᱟᱸ ᱯᱷᱮᱥᱵᱩᱠ ᱠᱚᱨᱮ ᱡᱟᱦᱟᱸ ᱧᱮᱞ ᱠᱟᱹᱫᱤᱧ ᱤᱱᱟᱹᱜᱮ ᱦᱟᱸᱜ᱾ ᱟᱨ ᱟᱵᱚ ᱵᱟᱝᱞᱟ ᱥᱟᱱᱛᱟᱲ ᱜᱮᱴ ᱴᱩᱜᱮᱫᱟᱨ ᱠᱚᱨᱮ ᱢᱤᱫ ᱫᱷᱟᱣ ᱜᱟᱱ ᱦᱮᱡ ᱵᱟᱲᱟ ᱟᱠᱟᱱ ᱢᱮᱱᱛᱮ ᱦᱚᱲ ᱠᱚ ᱞᱟᱹᱭᱮᱫ ᱟᱠᱚ, ᱤᱱᱟᱹᱜ ᱜᱮ ᱦᱟᱸᱜ᱾ ᱟᱨ ᱥᱟᱢᱱᱟ ᱥᱟᱢᱱᱤ ᱢᱤᱫ ᱫᱤᱱ ᱧᱮᱞ ᱠᱤᱫᱤᱧ, ᱠᱤᱱᱛᱩ ᱛᱤᱥ ᱦᱚᱸ ᱵᱟᱹᱧ ᱨᱚᱲ ᱠᱮᱫ᱾ ᱚᱱᱟ ᱜᱮᱴ ᱴᱩᱜᱮᱫᱟᱨ ᱦᱮᱡ ᱞᱮᱱ ᱛᱟᱦᱮᱸᱫ᱾ ᱛᱟᱯᱚᱨᱮ ᱠᱤᱱᱛᱩ ᱱᱚᱣᱟ ᱤᱱᱥᱤᱰᱮᱱᱴ ᱯᱚᱨᱮ ᱱᱚᱜᱼᱚᱭ ᱦᱟᱸᱜ ᱟᱡᱨᱮᱱ ᱵᱚᱭᱦᱟ, ᱩᱱᱤ ᱠᱚᱡᱤᱱ ᱵᱨᱟᱫᱟᱨ ᱟᱨ ᱟᱨᱦᱚᱸ ᱟᱡᱨᱮᱱ ᱜᱟᱛᱮ ᱠᱚ ᱞᱟᱹᱭ ᱞᱮᱫ ᱛᱮᱠᱚ ᱚᱱᱮ ᱯᱩᱞᱤᱥ FIR ᱡᱚᱠᱷᱟ᱾ ᱚᱱᱮ ᱮᱱ ᱦᱤᱞᱳᱜ ᱜᱮ ᱚᱱᱮ ᱪᱟᱞᱟᱣ ᱫᱟᱞᱟᱝ, ᱤᱧ ᱦᱚᱸ ᱪᱟᱞᱟᱜ ᱟᱹᱧ ᱟᱨ ᱟᱢ ᱦᱚᱸ ᱪᱟᱞᱟᱜ ᱟᱢ, ᱟᱨ ᱚᱸᱰᱮ ᱜᱮ ᱡᱟᱦᱟᱸ ᱜᱟᱞᱢᱟᱨᱟᱣ, ᱚᱸᱰᱮ ᱠᱷᱚᱱ ᱜᱮ ᱦᱟᱸᱜ ᱡᱟᱦᱟᱸ ᱛᱤᱱᱟᱹᱜ ᱵᱟᱲᱟᱭ ᱠᱤᱧ᱾ ᱟᱨ ᱚᱸᱰᱮ ᱦᱚᱸ ᱡᱮᱢᱚᱱ ᱜᱟᱞᱢᱟᱨᱟᱣ ᱦᱩᱭ ᱤᱭᱟᱹᱭᱮᱱᱟ, ᱯᱩᱞᱤᱥ ᱩᱱᱤ ᱛᱚᱯᱩ ᱫᱟᱥ ᱦᱚᱸ ᱦᱚᱦᱚ ᱟᱫᱮᱭᱟᱭ᱾ ᱟᱫᱚ ᱛᱚᱯᱩ ᱫᱟᱥ ᱦᱚᱸ ᱚᱸᱰᱮ ᱦᱮᱡ ᱮᱱᱟᱭ, ᱦᱮᱡ ᱠᱟᱛᱮ ᱡᱟᱦᱟᱸ ᱜᱮ ᱯᱩᱞᱤᱥ ᱛᱚᱯᱩ ᱫᱟᱥ ᱠᱩᱞᱤ ᱠᱮᱫᱮᱭᱟᱭ, ᱟᱨ ᱟᱵᱚ ᱠᱚᱦᱚᱸ ᱛᱚᱯᱩ ᱫᱟᱥ ᱚᱸᱰᱮ ᱥᱟᱢᱱᱟ ᱨᱮᱜᱮ ᱠᱩᱞᱤ ᱠᱮᱫᱮᱭᱟ᱾ ᱛᱚ ᱚᱸᱰᱮ ᱠᱷᱚᱱ ᱜᱮ ᱡᱟᱦᱟᱸ ᱛᱤᱱᱟᱹᱜ ᱦᱟᱸᱜ ᱵᱟᱰᱟᱭ᱾ ᱛᱚ ᱢᱮᱱᱞᱤ ᱥᱚᱞᱚᱢ ᱨᱤᱱ ᱜᱟᱛᱮ ᱠᱚ, ᱟᱡ ᱵᱚᱭᱦᱟ, ᱠᱚᱡᱤᱱ ᱵᱨᱟᱫᱟᱨ ᱟᱨ ᱱᱩᱭ ᱛᱚᱯᱩ ᱫᱟᱥ, ᱱᱩᱠᱩ ᱴᱷᱮᱱ ᱠᱷᱚᱱ ᱡᱟᱦᱟᱸ ᱛᱤᱱᱟᱹᱜ ᱚᱱᱟ ᱜᱟᱞᱢᱟᱨᱟᱣ ᱠᱷᱚᱱ ᱜᱮ ᱦᱟᱸᱜ, ᱡᱟᱦᱟᱸ ᱛᱤᱱᱟᱹᱜ ᱦᱟᱸᱜ ᱵᱟᱲᱟᱭ, ᱚᱸᱰᱮ ᱠᱷᱚᱱ ᱜᱮ ᱦᱟᱸᱜ ᱱᱚᱜᱼᱚᱭ ᱦᱟᱸᱜ ᱨᱚᱲ ᱤᱧ, ᱤᱧᱟᱹᱜ ᱨᱚᱲ ᱫᱚ ᱚᱱᱟᱜᱮ᱾ ᱟᱨ ᱵᱟᱹᱧ ᱵᱟᱲᱟᱭᱟᱹᱧ ᱟᱢᱟᱜ ᱫᱚ ᱟᱨᱚ ᱚᱠᱟ ᱥᱳᱨᱥ ᱠᱷᱚᱱ ᱵᱟᱲᱟᱭ ᱠᱟᱜᱼᱟ᱾ ᱛᱚ ᱢᱚᱴᱟᱢᱩᱴᱤ ᱱᱚᱜᱼᱚ ᱱᱚᱝᱠᱟᱱ ᱠᱚᱨᱮ ᱠᱷᱚᱱ ᱜᱮ ᱦᱟᱸᱜ ᱨᱚᱯᱚᱲ ᱠᱟᱱᱟ ᱞᱟᱝ᱾ ᱦᱳᱭ, ᱤᱧ ᱦᱚᱸ ᱮᱠᱪᱩᱭᱮᱞᱤ ᱚᱱᱠᱟ ᱜᱤᱧ ᱵᱟᱲᱟᱭᱟ᱾ ᱟᱠᱚᱨᱮᱱ ᱩᱱᱠᱩ ᱡᱟᱦᱟᱸᱭ ᱯᱷᱨᱮᱱᱰ ᱠᱚ ᱠᱚ ᱛᱟᱦᱮᱸ ᱠᱟᱱᱟ, ᱩᱱᱠᱩ ᱠᱚᱜᱮ ᱦᱟᱸᱜ ᱠᱚ ᱞᱟᱹᱭ ᱵᱟᱲᱟᱭᱟ᱾ ᱟᱨ ᱩᱱᱠᱩᱣᱟᱜ ᱡᱟᱦᱟᱸ ᱥᱴᱮᱴᱢᱮᱱᱴ ᱠᱚᱨᱮ ᱠᱷᱚᱱ ᱜᱮ ᱦᱟᱸᱜ ᱡᱟᱦᱟᱸ ᱵᱚᱱ ᱟᱸᱡᱚᱢᱮᱜᱼᱟ, ᱤᱱᱟᱹᱜᱮ ᱟᱵᱚ ᱦᱚᱸᱵᱚᱱ ᱵᱟᱲᱟᱭᱟ᱾ ᱟᱨ ᱯᱨᱟᱭ ᱠᱟᱛᱷᱟ ᱢᱟ ᱦᱟᱸᱜ ᱯᱨᱟᱭ ᱵᱚᱱ ᱥᱮᱭᱟᱨ ᱵᱟᱲᱟ ᱟᱠᱟᱫ ᱜᱮᱭᱟ ᱟᱨ ᱠᱚ ᱦᱚᱲ ᱠᱚ ᱰᱤᱥᱠᱟᱥ ᱮᱫ ᱜᱮᱭᱟ᱾ ᱟᱫᱚ ᱚᱸᱰᱮ ᱡᱟᱦᱟᱸ ᱞᱮᱠᱟ ᱡᱮ ᱱᱤᱛᱚᱜ ᱥᱩᱥᱟᱭᱤᱰ ᱨᱮᱱᱟᱜ ᱡᱩᱫᱤ ᱟᱵᱚ ᱨᱤᱡᱤᱱ ᱵᱚᱱ ᱠᱩᱞᱤᱭᱮᱫ ᱠᱚᱜᱮ ᱛᱟᱦᱮᱸᱫ, ᱩᱱᱠᱩ ᱢᱤᱫᱴᱮᱱ ᱠᱟᱛᱷᱟ ᱜᱮᱠᱚ ᱞᱟᱹᱭᱮᱫᱼᱟ, ᱵᱟᱝᱟ ᱴᱚᱨᱪᱟᱨ ᱤᱫᱤ ᱠᱟᱛᱮᱫ ᱜᱮ ᱱᱚᱣᱟ ᱡᱤᱱᱤᱥᱴᱟ ᱱᱚᱝᱠᱟ ᱦᱩᱭᱱᱟ᱾ ᱛᱚ ᱱᱚᱜᱼᱚ ᱱᱚᱣᱟ ᱡᱤᱱᱤᱥᱴᱟ ᱟᱹᱵᱤᱱ ᱚᱠᱟ ᱞᱮᱠᱟ ᱵᱤᱱ ᱩᱭᱦᱟᱹᱨᱮᱜᱼᱟ? ᱢᱟᱱᱮ ᱪᱮᱫ ᱞᱮᱠᱟ ᱦᱩᱭ ᱫᱟᱲᱮᱭᱟ ᱠᱚᱜᱼᱟ? ᱮᱠᱪᱩᱭᱮᱞᱤ ᱡᱟᱦᱟᱸ ᱛᱤᱱᱟᱹᱝ ᱚᱱᱟ ᱟᱠᱚ ᱴᱷᱮᱱ ᱠᱷᱚᱱ ᱵᱟᱲᱟᱭ ᱦᱩᱭᱱᱟ, ᱚᱱᱟ ᱠᱟᱹᱡ ᱪᱩᱞᱩᱝ ᱞᱟᱹᱭ ᱤᱧ ᱵᱟᱨ ᱯᱮ, ᱚᱱᱟ ᱥᱩᱭᱥᱟᱭᱤᱰ ᱨᱮᱭᱟᱜ ᱢᱤᱫ ᱫᱤᱱ ᱵᱟᱨᱥᱤᱧᱟᱜ ᱞᱟᱦᱟ ᱠᱷᱚᱱ ᱪᱮᱫ ᱠᱚ ᱦᱩᱭ ᱠᱟᱱᱟ, ᱚᱱᱟ ᱠᱚ ᱞᱟᱹᱭ᱾ ᱚᱱᱟ ᱫᱚ ᱱᱚᱝᱠᱟ ᱠᱟᱱᱟ ᱠᱤ, ᱯᱟᱞᱮᱱ ᱥᱚᱞᱚᱢᱤ ᱚᱠᱚᱭ ᱢᱤᱫᱴᱮᱱ ᱜᱟᱛᱮ ᱠᱩᱲᱤ ᱞᱚᱵᱚ ᱦᱟᱸᱥᱫᱟ ᱢᱮᱛᱟ ᱦᱟᱫᱮ ᱛᱟᱦᱮᱸᱫ ᱠᱤ, ᱥᱚᱞᱚᱢᱤ ᱯᱮ ᱴᱷᱮᱱ ᱡᱟᱶᱟᱭ ᱠᱟᱱᱟᱭ ᱠᱤ ᱪᱮᱫ ᱠᱤ, ᱚᱱᱮ ᱚᱱᱠᱟ ᱢᱤᱫᱴᱟᱝ ᱪᱮᱫ ᱞᱟᱹᱭ ᱞᱮᱜᱼᱟᱭ᱾ ᱟᱫᱚ ᱚᱸᱰᱮ ᱠᱷᱚᱱ ᱞᱚᱵᱚ ᱦᱟᱸᱥᱫᱟ ᱫᱚ, ᱞᱚᱵᱚ ᱦᱟᱸᱥᱫᱟ ᱟᱨ ᱥᱚᱞᱚᱢᱤ ᱵᱷᱤᱛᱤᱨ ᱨᱮ ᱡᱟᱹᱥᱛᱤ ᱟᱨᱜᱩᱢᱮᱱᱴ ᱠᱚ ᱡᱟ ᱦᱩᱭ ᱠᱟᱱᱟ᱾ ᱟᱫᱚ ᱚᱱᱟ ᱵᱷᱤᱛᱤᱨ ᱨᱮ, ᱢᱟᱱᱮ ᱚᱱᱮ ᱡᱮ ᱯᱮᱭᱟ ᱡᱟᱶᱟᱭ ᱠᱟᱛᱷᱟ ᱞᱟᱹᱭᱮᱜᱼᱟᱭ, ᱯᱮᱭᱟ ᱡᱟᱶᱟᱭ ᱨᱮ ᱢᱤᱫᱴᱟᱝ ᱫᱚ ᱦᱟᱸᱜ ᱛᱚᱯᱩ ᱫᱟᱥ ᱢᱮᱱᱛᱮ ᱢᱤᱫᱴᱟᱝ ᱠᱟᱛᱷᱟ ᱩᱰᱩᱠᱚᱜ ᱠᱟᱱᱟ᱾ ᱛᱚ ᱚᱱᱟ ᱛᱚᱯᱩ ᱫᱟᱥ ᱫᱚ ᱚᱸᱰᱮ ᱜᱮ ᱛᱟᱦᱮᱱᱟᱭ᱾ ᱟᱨ ᱩᱱᱤ ᱫᱚ ᱚᱠᱟᱨᱮ ᱨᱟᱡᱟᱡᱤ ᱱᱚᱜᱚᱨ ᱥᱮ ᱚᱠᱟᱨᱮ ᱛᱟᱦᱮᱱᱟᱭ ᱢᱮᱱᱛᱮ ᱚᱱᱟ ᱚᱱᱛᱮᱧ ᱞᱟᱹᱭᱮᱫ ᱛᱟᱦᱮᱸᱫ, ᱚᱱᱟ ᱫᱚ ᱱᱩᱭ ᱛᱟᱦᱮᱱᱟᱭ ᱟᱜᱽᱨᱟ ᱥᱩᱨ ᱨᱮ, HSR ᱥᱩᱨ ᱨᱮ᱾ ᱛᱚ ᱚᱸᱰᱮ ᱠᱷᱚᱱ 15-20 ᱠᱤᱞᱳᱢᱤᱴᱟᱨ ᱜᱟᱱ ᱪᱮᱫ ᱪᱚᱝ ᱦᱩᱭᱩᱜᱼᱟ ᱡᱷᱟᱹᱞ᱾ ᱛᱚ ᱥᱩᱨ ᱦᱚᱸ ᱵᱟᱝ, ᱠᱤᱱᱛᱩ ᱵᱟᱝᱞᱳ ᱨᱮᱜᱮ ᱵᱟᱨ ᱥᱟᱭᱤᱰ ᱨᱮ ᱛᱟᱦᱮᱱᱟᱠᱤᱱ᱾ ᱟᱨ ᱟᱹᱠᱤᱱ ᱫᱚ ᱪᱮᱫ ᱪᱚᱝ ᱚᱠᱚᱭ ᱢᱤᱫᱴᱟᱝ ᱠᱚᱢᱚᱱ ᱯᱷᱨᱮᱱᱰ ᱛᱷᱨᱳ ᱛᱮ ᱪᱤᱱᱦᱟᱹ ᱯᱚᱨᱤᱪᱚᱭ, ᱚᱱᱠᱟ ᱜᱮ ᱦᱟᱸᱜ ᱪᱤᱱᱦᱟᱹ ᱯᱚᱨᱤᱪᱚᱭ ᱫᱚ᱾ ᱚᱸᱰᱮ ᱠᱷᱚᱱ ᱜᱮ ᱛᱟᱨᱯᱚᱨᱮ ᱡᱟᱦᱟᱸ ᱜᱮ ᱯᱷᱨᱮᱱᱰᱥᱤᱯ᱾ ᱟᱫᱚ ᱯᱷᱨᱮᱱᱰᱥᱤᱯ ᱫᱚ ᱵᱟᱹᱧ ᱵᱟᱲᱟᱭᱟ ᱪᱮᱫ ᱞᱮᱠᱟ ᱯᱷᱨᱮᱱᱰᱥᱤᱯ, ᱠᱤᱱᱛᱩ ᱚᱱ ᱚᱱᱠᱟ ᱜᱮ ᱦᱟᱸᱜ ᱡᱟᱦᱟᱸ ᱩᱱᱤ ᱛᱮᱱᱟᱜ ᱜᱟᱞᱢᱟᱨᱟᱣ ᱠᱷᱚᱱ ᱤᱭᱟᱹ, ᱡᱮ ᱪᱮᱫ ᱞᱮᱠᱟᱛᱮ ᱪᱤᱱᱦᱟᱹ, ᱚᱱᱟ ᱨᱮᱭᱟᱜ ᱮᱱᱥᱟᱨ ᱦᱚᱸ ᱚᱱᱠᱟ ᱜᱮ ᱛᱟᱦᱮᱸ᱾ ᱩᱱᱤ ᱡᱟᱦᱟᱸᱭ ᱠᱩᱲᱤ ᱜᱤᱫᱽᱨᱟᱹ ᱦᱟᱸᱜ, ᱢᱟᱱᱮ ᱞᱚᱵᱚ ᱠᱚ ᱞᱟᱹᱭᱟᱫ ᱫᱮᱭᱟ ᱡᱮ ᱱᱩᱭ ᱱᱚᱝᱠᱟ ᱱᱚᱝᱠᱟᱭ ᱡᱟᱶᱟᱭ ᱞᱮᱱᱟ, ᱢᱟᱱᱮ ᱩᱱᱤ ᱪᱮᱫᱟᱜ ᱚᱱᱠᱟᱭ ᱞᱟᱹᱭᱟᱫ ᱫᱮᱭᱟ? ᱪᱮᱫ ᱠᱷᱟᱹᱛᱤᱨ? ᱡᱟᱦᱟᱱᱟᱜ ᱛᱚ ᱢᱤᱫᱴᱟᱝ ᱠᱟᱨᱚᱱ ᱛᱟᱦᱮᱸ ᱠᱚᱜᱼᱟ ᱡᱮ ᱱᱩᱭ ᱫᱚ ᱥᱟᱹᱨᱤ ᱠᱟᱛᱷᱟ ᱞᱟᱹᱭ ᱥᱟᱱᱟ ᱠᱮᱫᱮᱭᱟ, ᱥᱮ ᱟᱹᱠᱤᱱ ᱵᱷᱤᱛᱨᱤ ᱨᱮ ᱟᱨᱜᱩᱢᱮᱱᱴ ᱠᱮᱫ ᱠᱷᱟᱹᱛᱤᱨ ᱠᱤᱱ, ᱢᱟᱱᱮ ᱟᱡᱟᱜ ᱢᱤᱫᱴᱤᱡ ᱚᱱᱟ ᱪᱮᱫ ᱵᱟᱫᱞᱟ ᱦᱟᱛᱟᱣ ᱵᱟᱠᱷᱨᱟᱭ ᱞᱟᱹᱭ ᱠᱮᱜᱼᱟ ᱥᱮ ᱚᱠᱟ ᱞᱮᱠᱟ? ᱚᱱᱟ ᱡᱤᱱᱤᱥᱴᱟ ᱚᱸᱰᱮ ᱚᱠᱟ ᱞᱮᱠᱟ ᱠᱚ ᱯᱩᱴ ᱠᱮᱜᱼᱟ? ᱚᱱᱟ ᱫᱚ ᱵᱟᱵᱚ ᱵᱟᱲᱟᱭᱟ᱾ ᱩᱱᱤ ᱚᱠᱚᱭ, ᱩᱱᱤ ᱥᱚᱞᱚᱢᱤ ᱜᱟᱛᱮ, ᱡᱟᱦᱟᱸᱭ ᱥᱟᱞᱟᱜ ᱥᱚᱞᱚᱢᱤᱭᱟᱜ ᱠᱷᱟᱹᱯᱟᱹᱨᱤᱭᱟᱹ ᱦᱩᱭ ᱞᱮᱱᱟ, ᱛᱟᱨᱯᱚᱨᱮ ᱩᱱᱤ ᱩᱱᱤ ᱥᱳᱞᱳᱢᱤᱡ ᱜᱟᱛᱮ ᱞᱚᱵᱚ ᱯᱷᱳᱱ ᱠᱟᱛᱮ ᱢᱮᱛᱟ ᱫᱮᱭᱟ᱾ ᱚᱱᱟ ᱪᱮᱫ ᱞᱟᱹᱜᱤᱫ ᱞᱟᱹᱭ ᱠᱮᱜᱼᱟ, ᱚᱱᱟ ᱫᱚ ᱵᱟᱵᱚ ᱵᱟᱲᱟᱭᱟ᱾ ᱡᱟᱦᱟᱸᱭ ᱟᱫᱚ ᱩᱱᱤ ᱡᱟᱦᱟᱸ ᱞᱟᱹᱭ ᱮᱫᱟᱭ, ᱩᱱᱠᱩ ᱵᱷᱤᱛᱤᱨ ᱨᱮ ᱡᱟᱦᱟᱸ ᱜᱮ ᱟᱨᱜᱩᱢᱮᱱᱴ ᱦᱩᱭᱩᱜ ᱠᱟᱱ ᱛᱟᱦᱮᱸᱫ, ᱟᱨᱜᱩᱢᱮᱱᱴ ᱯᱚᱨᱮ ᱚᱱᱮ ᱫᱤᱱ ᱟᱛᱮ ᱚᱱᱟ ᱫᱚ ᱦᱟᱸᱜ 11, ᱢᱟᱱᱮ ᱱᱩᱭ 12 ᱛᱟᱹᱨᱤᱠᱷ ᱵᱚᱸᱜᱟᱭᱮᱱᱟᱭ, 11 ᱛᱟᱹᱨᱤᱠᱷ ᱧᱤᱫᱟᱹ ᱱᱩᱠᱤᱱ ᱟᱹᱰᱤ ᱡᱳᱨ ᱠᱷᱟᱹᱯᱟᱹᱨᱤᱜ ᱠᱟᱱᱟ ᱠᱤᱱ, ᱞᱚᱵᱚ ᱟᱨ ᱥᱳᱞᱳᱢᱤ᱾ ᱛᱟᱯᱚᱨᱮ ᱥᱳᱞᱳᱢᱤ ᱟᱛᱮ ᱛᱚᱯᱩᱫᱟᱥ ᱯᱷᱳᱱ ᱟᱠᱟᱣᱫᱮᱭᱟᱭ᱾ ᱛᱚᱯᱩᱫᱟᱥ ᱯᱷᱳᱱ ᱠᱟᱛᱮ ᱡᱮ ᱱᱚᱝᱠᱟᱧ ᱠᱟᱱᱟᱭ, ᱦᱟᱱᱠᱟᱧ ᱠᱟᱱᱟ, ᱚᱱᱟ ᱨᱮᱠᱚᱨᱰᱤᱝ ᱜᱮ ᱦᱟᱸᱜ ᱚᱱᱟ ᱵᱷᱟᱭᱨᱟᱞ ᱵᱟᱲᱟᱜ ᱠᱟᱱᱟ, ᱡᱟᱦᱟᱸ ᱛᱚᱯᱩᱫᱟᱥ ᱴᱷᱮᱱ ᱞᱟᱹᱭ ᱠᱟᱜᱼᱟᱭ ᱡᱮ ᱱᱩᱭ ᱟᱹᱰᱤ ᱡᱳᱨ ᱴᱚᱨᱪᱚᱨᱤᱧ ᱠᱟᱱᱟᱭ᱾ ᱟᱫᱚ ᱚᱸᱰᱮ ᱦᱟᱸᱜ ᱞᱟᱹᱭ ᱠᱟᱜᱼᱟᱭ, ᱚᱱᱟ ᱫᱚ 11 ᱛᱟᱹᱨᱤᱠᱷ ᱧᱤᱫᱟᱹ ᱠᱟᱛᱷᱟ᱾ ᱛᱟᱯᱚᱨᱮ ᱛᱚᱯᱩᱫᱟᱥ ᱟᱛᱮ ᱞᱚᱵᱚᱫᱟᱥ ᱦᱚᱸ ᱯᱷᱳᱱ ᱟᱠᱟᱣᱫᱮᱭᱟ᱾ ᱯᱷᱳᱱ ᱠᱟᱛᱮ ᱢᱮᱛᱟᱭ ᱠᱟᱱᱟᱭ, "ᱟᱢ ᱫᱚ ᱪᱮᱫᱟᱜ ᱱᱚᱝᱠᱟᱭ ᱠᱟᱱᱟᱢ? ᱟᱞᱚᱢ ᱚᱱᱠᱟᱭᱟᱢ᱾" ᱟᱨ ᱛᱟᱯᱚᱨᱮ ᱞᱚᱵᱚᱫᱟᱥ ᱱᱩᱭ ᱢᱮᱛᱟᱭ ᱠᱟᱱᱟ, "ᱟᱢ ᱵᱩᱡᱷᱟᱹᱣ ᱢᱮ, ᱡᱟᱦᱟᱸ ᱜᱮ ᱱᱚᱝᱠᱟ ᱵᱩᱡᱷᱟᱹᱣ ᱢᱮ᱾" ᱟᱫᱚ ᱢᱟᱱᱮ ᱚᱱᱟᱨᱮ ᱟᱵᱚ ᱞᱚᱵᱚ ᱦᱟᱸᱥᱫᱟ ᱦᱟᱸᱜ᱾ ᱞᱚᱵᱚ ᱦᱟᱸᱥᱫᱟ ᱛᱚᱯᱩᱫᱟᱥ ᱢᱮᱛᱟᱭ ᱠᱟᱱᱟ, "ᱟᱢ ᱵᱩᱡᱷᱟᱹᱣ ᱢᱮ" ᱢᱮᱱᱛᱮ, ᱵᱟᱭ ᱨᱟᱜᱟᱭ ᱢᱮᱱᱛᱮ᱾ ᱚᱸᱰᱮ ᱢᱟ ᱚᱱᱮ ᱠᱚ ᱞᱟᱹᱭ ᱠᱮᱫᱟ ᱦᱟᱸᱜ, ᱛᱚᱯᱩᱫᱟᱥ ᱟᱨ ᱞᱚᱵᱚ ᱛᱟᱹᱠᱤᱱ ᱢᱟᱠᱤᱱ ᱪᱮᱫ ᱞᱮᱠᱟ ᱠᱚᱱᱴᱟᱠᱴ ᱨᱮᱠᱤᱱ ᱛᱟᱦᱮᱸ ᱠᱟᱱᱟ ᱥᱮ ᱪᱮᱫ ᱞᱮᱠᱟ ᱦᱟᱸᱜ? ᱦᱳᱭ, ᱚᱱᱟ ᱨᱮᱭᱟᱜ ᱠᱚᱱᱴᱟᱠᱴ ᱢᱟᱲᱟᱝ ᱠᱷᱚᱱ ᱜᱮ ᱛᱟᱦᱮᱸ ᱠᱤᱱ ᱢᱮᱱᱛᱮ ᱱᱩᱭ ᱛᱚᱯᱩᱫᱟᱥ ᱢᱟ ᱞᱟᱹᱭ ᱠᱮᱜᱼᱟᱭ, ᱟᱨ ᱵᱟᱹᱠᱤ ᱦᱚᱲ ᱠᱚᱦᱚᱸ ᱞᱟᱹᱭ ᱠᱮᱜᱼᱟ ᱠᱚ᱾ ᱟᱫᱚ ᱚᱱᱟ ᱫᱚ ᱦᱟᱸᱜ ᱯᱚᱨᱮ ᱛᱮᱞᱤᱧ, ᱱᱚᱣᱟ ᱱᱚᱰᱮ ᱪᱤᱠᱟᱹᱭᱮᱱᱟ ᱠᱤ ᱱᱩᱭ ᱛᱚᱯᱩᱫᱟᱥ ᱞᱚᱵᱚ ᱦᱟᱸᱥᱫᱟ ᱢᱮᱛᱟᱭ ᱠᱟᱱᱟᱭ ᱠᱤ ᱟᱢ ᱵᱩᱡᱷᱟᱹᱣᱟᱭ ᱢᱮ, ᱡᱮᱦᱮᱛᱩ ᱟᱢ ᱜᱮ ᱩᱱᱤ ᱟᱹᱲᱤᱥ ᱦᱚᱪᱚ ᱟᱠᱟᱫᱮᱭᱟᱢ, ᱨᱟᱹᱜᱤ ᱦᱚᱪᱚ ᱟᱠᱟᱫᱮᱭᱟᱢ, ᱤᱧᱟᱹᱜ ᱵᱩᱡᱷᱟᱹᱣ ᱛᱮᱫᱚ ᱵᱟᱭ ᱠᱟᱹᱢᱤᱭᱟ, ᱟᱢ ᱜᱮ ᱵᱩᱡᱷᱟᱹᱣᱟᱭ ᱢᱮ᱾ ᱛᱚ ᱚᱱᱠᱟ ᱢᱮᱱ ᱵᱟᱲᱟ ᱟᱫᱮᱭᱟ᱾ ᱛᱚ ᱚᱱᱟ ᱯᱚᱨᱮ ᱟᱫᱚ ᱩᱱᱤ ᱫᱚ ᱵᱟᱭ ᱯᱷᱳᱱ ᱟᱠᱟᱫᱼᱟᱭ᱾ ᱛᱟᱯᱚᱨᱮ ᱚᱱᱟ ᱯᱚᱨᱮ ᱱᱩᱭ ᱫᱚ ᱧᱤᱫᱟᱹᱭᱮᱱᱟ ᱪᱮᱫ ᱪᱚ, ᱱᱩᱭ ᱡᱟᱹᱯᱤᱫ ᱠᱮᱜᱼᱟᱭ᱾ ᱛᱟᱯᱚᱨᱮ ᱞᱚᱵᱚᱫᱟᱥ ᱟᱨ ᱥᱳᱞᱳᱢᱤ ᱛᱟᱹᱠᱤᱱ ᱜᱮ ᱦᱟᱸᱜ ᱠᱷᱟᱹᱯᱟᱹᱨᱤ ᱵᱟᱲᱟᱭᱮᱱᱟ ᱠᱤᱱ᱾ ᱟᱫᱚ ᱞᱚᱵᱚ ᱫᱟᱥ ᱫᱚ ᱵᱟᱝ, ᱞᱚᱵᱚ ᱦᱟᱸᱥᱫᱟ ᱩᱱᱤ ᱢᱟ᱾ ᱦᱳᱭ, ᱞᱚᱵᱚ ᱦᱟᱸᱥᱫᱟ ᱟᱨ ᱥᱳᱞᱳᱢᱤ ᱵᱷᱤᱛᱨᱤ ᱨᱮ ᱡᱟᱦᱟᱸ ᱜᱮ ᱠᱷᱟᱹᱯᱟᱹᱨᱤ ᱠᱤ ᱡᱟᱦᱟᱸ ᱜᱮ ᱜᱟᱞᱢᱟᱨᱟᱣ ᱦᱩᱭᱮᱱᱟ, ᱚᱱᱟ ᱫᱚ ᱪᱟᱞᱟᱣᱮᱱᱟ᱾ ᱚᱱᱟ ᱫᱚᱥᱟᱨ ᱦᱤᱞᱳᱜ ᱦᱩᱭᱩᱜ ᱠᱟᱱᱟ 12 ᱛᱟᱹᱨᱤᱠᱷ, ᱡᱟᱦᱟᱸ ᱛᱤᱥ ᱦᱤᱞᱳᱜ ᱵᱚᱸᱜᱟᱭᱮᱱᱟᱭ, ᱩᱱ ᱦᱤᱞᱳᱜ ᱥᱮᱛᱟᱜ 9ᱴᱟ ᱠᱚ ᱥᱮᱫ ᱟᱛᱮ ᱢᱤᱫᱴᱟᱝ ᱠᱚᱱᱯᱷᱟᱨᱮᱱᱥ ᱠᱚᱞ ᱥᱴᱟᱨᱴ ᱟᱠᱟᱫ ᱠᱤᱱ ᱱᱩᱠᱤᱱ, ᱡᱟᱦᱟᱸ ᱜᱮ ᱥᱳᱞᱳᱢᱤ ᱟᱨ ᱞᱚᱵᱚ ᱵᱷᱤᱛᱤᱨ ᱨᱮ᱾ ᱛᱟᱯᱚᱨᱮ ᱚᱸᱰᱮ ᱠᱷᱚᱱ ᱟᱨᱦᱚᱸ ᱠᱤᱪᱷᱩ ᱠᱚ ᱮᱰ ᱟᱠᱟᱫ ᱠᱚᱣᱟ ᱚᱱᱟ ᱠᱚᱱᱯᱷᱟᱨᱮᱱᱥ ᱠᱚᱞ ᱨᱮ, ᱟᱨ ᱚᱱᱟᱨᱮ ᱱᱩᱭ ᱛᱚᱯᱩᱫᱟᱥ ᱦᱚᱸ ᱮᱰ ᱟᱠᱟᱫᱮᱭᱟ᱾ ᱟᱨ ᱚᱱᱟᱨᱮ ᱟᱡᱤᱡ ᱨᱩᱢᱢᱮᱴ, ᱱᱩᱭ ᱥᱳᱞᱳᱢᱤ ᱨᱩᱢᱢᱮᱴ ᱦᱚᱸ ᱛᱟᱦᱮᱸ, ᱟᱨ ᱚᱠᱚᱭ ᱠᱩᱲᱤ ᱦᱟᱸᱜ ᱞᱚᱵᱚ ᱦᱟᱸᱥᱫᱟ ᱢᱮᱛᱟᱫᱮ ᱛᱟᱦᱮᱸ ᱱᱚᱣᱟ ᱠᱚ ᱵᱤᱥᱚᱭ ᱨᱮ, ᱩᱱᱤ ᱠᱩᱲᱤ ᱦᱚᱸ ᱚᱸᱰᱮ ᱡᱚᱭᱮᱱ ᱞᱮᱫᱼᱟᱭ᱾ ᱛᱟᱯᱚᱨᱮ ᱟᱨᱦᱚᱸ ᱢᱤᱫᱴᱟᱝ ᱠᱚᱲᱟ ᱡᱚᱭᱮᱱ ᱞᱮᱫᱼᱟᱭ᱾ ᱛᱚ ᱚᱱᱠᱟ ᱜᱮ ᱢᱟᱱᱮ ᱟᱠᱚ ᱯᱷᱨᱮᱱᱰ ᱥᱟᱨᱠᱮᱞ ᱨᱮ ᱯᱟᱸᱪ ᱪᱷᱚ ᱡᱚᱱ ᱚᱠᱚᱭ ᱠᱚ ᱛᱟᱦᱮᱸ ᱟᱠᱚ᱾ ᱛᱚ ᱚᱸᱰᱮ ᱩᱱᱤ ᱚᱠᱚᱭ ᱠᱩᱲᱤ ᱞᱟᱹᱭ ᱞᱮᱜᱼᱟᱭ ᱱᱚᱝᱠᱟ, ᱩᱱᱤ ᱯᱨᱩᱯᱷ ᱞᱟᱹᱜᱤᱫ ᱛᱮ ᱢᱮᱛᱟ ᱫᱮᱭᱟᱭ ᱥᱚᱞᱚᱢᱤ᱾ ᱥᱚᱞᱚᱢᱤ ᱞᱟᱹᱭ ᱞᱮᱜᱼᱟᱭ ᱰᱤᱴᱮᱞ ᱠᱤ ᱟᱵᱚ ᱦᱚᱸ ᱵᱟᱵᱚ ᱵᱟᱲᱟᱭᱟ ᱪᱮᱫ ᱠᱚ ᱞᱟᱹᱭ ᱦᱩᱭᱮᱱᱟ᱾ ᱡᱟᱭᱦᱳᱠ, ᱚᱱᱟᱨᱮ ᱵᱟᱹᱠᱤ ᱦᱚᱲ ᱠᱚ ᱵᱩᱡᱷᱟᱹᱣ ᱠᱮᱜᱼᱟ ᱠᱚ ᱡᱮ ᱱᱚᱣᱟ ᱫᱚ ᱱᱩᱠᱤᱱ ᱵᱷᱤᱛᱨᱤ ᱨᱮ ᱡᱟᱦᱟᱸ ᱟᱱᱰᱟᱨᱥᱴᱮᱱᱰᱤᱝ, ᱚᱱᱟ ᱫᱚ ᱢᱚᱴᱟᱢᱩᱴᱤ ᱦᱟᱸᱜ ᱢᱩᱪᱟᱹᱫ ᱮᱱᱟ᱾ ᱱᱩᱠᱤᱱ ᱵᱩᱡᱷᱟᱹᱣ ᱠᱮᱜᱼᱟ ᱠᱤᱱ᱾ ᱞᱚᱵᱚ ᱦᱟᱸᱥᱫᱟ ᱚᱸᱰᱮ ᱟᱛᱮ ᱞᱟᱹᱭ ᱠᱮᱜᱼᱟᱭ, ᱴᱷᱤᱠ ᱜᱮᱭᱟ, ᱡᱟᱦᱟᱸ ᱜᱮ ᱦᱩᱭᱮᱱᱟ, ᱥᱚᱨᱤ ᱦᱚᱸ ᱞᱟᱹᱭ ᱠᱮᱜᱼᱟᱭ ᱢᱮᱱᱛᱮ, ᱡᱮ ᱟᱡ ᱛᱚᱨᱚᱯ ᱠᱷᱚᱱ ᱱᱚᱝᱠᱟ ᱥᱚᱞᱚᱢᱤ ᱢᱮᱛᱟ ᱫᱮᱭᱟᱭ ᱢᱮᱱᱛᱮ ᱦᱚᱲ ᱴᱷᱮᱱ ᱠᱷᱚᱱ ᱟᱸᱡᱚᱢ ᱠᱟᱛᱮ, ᱚᱱᱟ ᱞᱟᱹᱜᱤᱫ ᱛᱮ ᱩᱱᱤ ᱫᱚ ᱥᱚᱨᱤ ᱦᱚᱸ ᱞᱟᱹᱭ ᱠᱮᱜᱼᱟᱭ᱾ ᱛᱚ ᱚᱸᱰᱮ ᱜᱮ ᱡᱮᱠᱷᱟᱱ ᱥᱚᱨᱤ ᱞᱟᱹᱭ ᱠᱮᱜᱼᱟᱭ, ᱵᱟᱹᱠᱤ ᱦᱚᱲ ᱵᱩᱡᱷᱟᱹᱣ ᱠᱮᱜᱼᱟ ᱠᱚ, ᱴᱷᱤᱠ ᱜᱮᱭᱟ, ᱱᱚᱰᱮ ᱫᱚ ᱠᱟᱛᱷᱟ ᱢᱩᱪᱟᱹᱫ ᱮᱱᱟ᱾ ᱟᱫᱚ ᱟᱠᱚ ᱦᱚᱸ ᱟᱥᱛᱮ ᱟᱥᱛᱮ ᱚᱱᱟ ᱜᱨᱩᱯ ᱠᱷᱚᱱ ᱮᱠᱡᱤᱴ ᱮᱱᱟ ᱠᱚ, ᱚᱱᱟ ᱠᱚᱱᱯᱷᱟᱨᱮᱱᱥ ᱠᱚᱞ ᱠᱷᱚᱱ᱾ ᱛᱟᱨᱯᱚᱨᱮ ᱱᱩᱠᱤᱱ ᱜᱮ ᱜᱟᱞᱢᱟᱨᱟᱣ ᱠᱟᱱ ᱛᱟᱦᱮᱸ, ᱡᱟᱦᱟᱸ ᱜᱮ ᱦᱩᱭᱱᱟ, ᱚᱱᱠᱟ ᱜᱮ ᱦᱩᱭᱱᱟ᱾ ᱚᱱᱟ ᱫᱚ ᱦᱟᱸᱜ ᱯᱟᱪᱮ 9ᱴᱟ 10ᱴᱟ ᱯᱟᱠᱷᱟᱯᱟᱠᱷᱤ ᱨᱮᱭᱟᱜ ᱠᱟᱛᱷᱟ᱾ ᱟᱨ ᱛᱟᱨᱯᱚᱨᱮ 2ᱴᱟ ᱠᱚ ᱥᱮᱫ ᱟᱛᱮ ᱡᱟᱦᱟᱸ ᱛᱚᱯᱩ ᱫᱟᱥ ᱞᱟᱹᱭ ᱠᱮᱜᱼᱟᱭ, ᱞᱚᱵᱚ ᱦᱟᱸᱥᱫᱟ ᱱᱩᱭ ᱛᱚᱯᱩ ᱫᱟᱥ ᱟᱨ ᱠᱚᱞ ᱠᱟᱣᱫᱮᱭᱟᱭ, ᱠᱚᱞ ᱠᱟᱛᱮ ᱢᱮᱛᱟᱭ ᱠᱟᱱᱟᱭ ᱠᱤ ᱟᱫᱚ ᱵᱟᱝ ᱦᱩᱭᱩᱜᱼᱟ, ᱤᱧ ᱫᱚ ᱟᱲᱟᱜ ᱜᱤᱧ, ᱤᱧ ᱫᱚ ᱵᱟᱹᱧ ᱫᱟᱲᱮᱭᱟᱜ ᱤᱧ, ᱡᱟᱦᱟᱸ ᱜᱮ ᱚᱱᱠᱟ ᱜᱮ ᱢᱤᱫᱴᱮᱱ ᱞᱟᱹᱭᱮᱫ ᱛᱟᱦᱮᱸᱫ᱾ ᱟᱫᱚ ᱚᱱᱠᱟ ᱜᱮ ᱞᱟᱹᱭᱮᱫ ᱛᱟᱦᱮᱸᱫ, ᱚᱱᱟ ᱵᱷᱤᱛᱤᱨ ᱨᱮ ᱞᱚᱵᱚ ᱦᱟᱸᱥᱫᱟ ᱞᱟᱹᱭ ᱠᱮᱜᱼᱟᱭ ᱡᱮ ᱟᱛᱮ ᱥᱚᱞᱚᱢᱤ ᱠᱚᱞᱤᱧ ᱠᱟᱱᱟᱭ, ᱟᱫᱚ ᱤᱧ ᱯᱚᱨᱮᱛᱮ ᱜᱟᱞᱢᱟᱨᱟᱣ ᱤᱧ᱾ ᱟᱫᱚ ᱩᱱᱤ ᱫᱚ ᱱᱩᱭ ᱰᱤᱥᱠᱟᱱᱮᱠᱴ ᱠᱟᱛᱮ ᱥᱚᱞᱚᱢᱤ ᱥᱟᱶᱛᱮ ᱜᱟᱞᱢᱟᱨᱟᱣ ᱠᱮᱜᱼᱟᱭ᱾ ᱟᱫᱚ ᱡᱮ ᱚᱱᱮ ᱜᱟᱞᱢᱟᱨᱟᱣ ᱛᱟᱦᱮᱸᱫ, ᱚᱱᱟ ᱜᱮ ᱦᱟᱸᱜ ᱯᱟᱪᱮ ᱫᱚ ᱞᱟᱥᱴ ᱠᱚᱞ ᱠᱟᱱᱟ, ᱢᱟᱱᱮ ᱞᱟᱥᱴ ᱨᱚᱯᱚᱲ ᱠᱟᱱ ᱛᱟᱹᱠᱤᱱᱟ᱾ ᱨᱚᱯᱚᱲ ᱠᱟᱱᱟ᱾ ᱠᱤ ᱛᱚᱯᱩ ᱫᱟᱥ ᱵᱟᱲᱟᱭ ᱦᱤᱥᱟᱹᱵ ᱛᱮ ᱱᱚᱣᱟ ᱜᱮ ᱦᱟᱸᱜ ᱯᱟᱪᱮ ᱞᱟᱥᱴ ᱠᱟᱱᱟ᱾ ᱟᱫᱚ ᱚᱱᱟ ᱨᱮᱜᱮ ᱡᱟᱦᱟᱸ ᱜᱟᱞᱢᱟᱨᱟᱣ ᱠᱟᱱᱟ ᱠᱤᱱ ᱠᱤ ᱵᱷᱤᱰᱤᱭᱳ ᱠᱚᱱᱯᱷᱟᱨᱮᱱᱥ ᱠᱤ ᱡᱟᱦᱟᱸ ᱜᱮ ᱦᱩᱭ ᱠᱟᱱᱟ, ᱛᱚ ᱚᱱᱟ ᱯᱚᱨᱮ ᱜᱮ ᱱᱩᱭ ᱡᱟᱦᱟᱸ ᱜᱮ ᱟᱫᱷᱟ ᱜᱷᱚᱱᱴᱟ 1 ᱜᱷᱚᱱᱴᱟ ᱡᱟᱦᱟᱸ ᱜᱮ, ᱚᱱᱟ ᱵᱷᱤᱛᱤᱨ ᱨᱮᱜᱮ ᱱᱩᱭ ᱞᱚᱵᱚ ᱦᱟᱸᱥᱫᱟ ᱫᱚ ᱛᱟᱨᱯᱚᱨᱮ ᱤᱢᱤᱰᱤᱭᱮᱴᱞᱤ ᱠᱚᱞ, ᱢᱟᱱᱮ ᱠᱚᱞ ᱟᱠᱟᱫᱮᱭᱟᱭ ᱩᱱᱤ ᱱᱩᱭ ᱥᱚᱞᱚᱢᱤ ᱨᱩᱢᱢᱮᱴ ᱨᱟᱱᱤ ᱢᱮᱱᱛᱮ ᱥᱮ ᱚᱠᱚᱭ, ᱩᱱᱤ ᱴᱷᱮᱱ ᱯᱷᱳᱱ ᱟᱠᱟᱫ ᱟᱭ, ᱞᱟᱹᱭ ᱠᱟᱜ ᱟᱭ ᱡᱮ ᱱᱩᱭ ᱜᱩᱡᱩᱜ ᱞᱟᱹᱜᱤᱫ ᱪᱟᱞᱟᱜ ᱠᱟᱱᱟᱭ, ᱟᱢ ᱞᱚᱜᱚᱱ ᱵᱟᱧᱪᱟᱣ ᱢᱮ, ᱪᱟᱞᱟᱣ ᱠᱟᱛᱮ ᱵᱟᱧᱪᱟᱣ ᱢᱮ᱾ ᱟᱫᱚ ᱱᱩᱭ ᱫᱚ, ᱱᱩᱭ ᱚᱠᱚᱭ ᱦᱟᱸᱜ ᱡᱮ ᱨᱩᱢᱢᱮᱴ, ᱩᱱᱤ ᱫᱚ ᱚᱸᱰᱮ ᱵᱟᱝᱞᱳᱨ ᱨᱮ ᱵᱟᱭ ᱛᱟᱦᱮᱸ, ᱩᱱᱤ ᱟᱡ ᱢᱟᱱᱮ ᱫᱤᱥᱚᱢ ᱚᱠᱟᱨᱮ ᱛᱟᱦᱮᱱᱟᱭ, ᱟᱥᱟᱢ ᱯᱷᱟᱥᱟᱢ ᱚᱠᱟᱨᱮ, ᱚᱱᱛᱮ ᱨᱮ, ᱦᱳᱭ, ᱦᱳᱭ, ᱚᱱᱛᱮ ᱨᱮ ᱛᱟᱦᱮᱱᱟᱭ᱾ ᱛᱚ ᱩᱱᱤ ᱞᱟᱹᱭ ᱠᱮᱫ, "ᱤᱧ ᱫᱚ ᱵᱟᱹᱪᱩᱜ ᱤᱧᱟ᱾" ᱛᱚ ᱩᱱᱤ ᱤᱢᱤᱰᱤᱭᱮᱴᱞᱤ ᱟᱡᱤᱡ ᱦᱟᱡᱵᱮᱱᱰ ᱯᱷᱳᱱ ᱟᱫᱮᱭᱟ᱾ ᱟᱡᱤᱡ ᱦᱟᱡᱵᱮᱱᱰ ᱦᱚᱸ ᱚᱸᱰᱮ ᱵᱟᱝᱞᱳᱨ ᱨᱮ ᱚᱠᱟᱨᱮ ᱟᱨ ᱢᱤᱫᱴᱮᱱ ᱡᱟᱭᱜᱟ ᱨᱮ ᱠᱟᱹᱢᱤᱭᱟᱭ, ᱩᱱᱤ ᱯᱷᱳᱱ ᱟᱫᱮᱭᱟ᱾ ᱟᱨ ᱚᱲᱟᱜ ᱨᱤᱱᱤᱡ ᱚᱱᱚᱨ ᱦᱚᱸ ᱯᱷᱳᱱ ᱟᱫᱮᱭᱟᱭ᱾ ᱛᱚ ᱚᱲᱟᱜ ᱚᱱᱟᱨ ᱦᱮᱡ ᱠᱟᱛᱮ ᱥᱟᱝ ᱥᱟᱝ ᱧᱮᱞᱮᱫᱼᱟᱭ, ᱚᱱᱟ ᱡᱷᱚᱨᱠᱟ ᱠᱷᱚᱱ ᱩᱱᱤ ᱧᱮᱞ ᱠᱮᱫᱮᱭᱟ ᱱᱚᱝᱠᱟ ᱯᱷᱟᱹᱥᱤ ᱟᱠᱟᱱᱟ ᱥᱮ ᱪᱮᱫ, ᱩᱱᱤ ᱥᱟᱝ ᱥᱟᱝ ᱯᱩᱞᱤᱥ ᱠᱚ ᱯᱷᱳᱱᱟᱫ ᱠᱚᱣᱟᱭ ᱟᱨ ᱟᱡᱤᱡ ᱦᱟᱡᱵᱮᱱᱰ ᱦᱚᱸ ᱯᱷᱳᱱ ᱟᱫᱮᱭᱟᱭ᱾ ᱱᱩᱭ ᱟᱡᱤᱡ ᱨᱩᱢᱢᱮᱴ ᱤᱡ ᱦᱟᱡᱵᱮᱱᱰ ᱯᱷᱳᱱ ᱟᱫᱮᱭᱟᱭ᱾ ᱛᱚ ᱩᱱᱤ ᱤᱱᱟᱹᱝ ᱛᱮ ᱵᱟᱲᱟᱭ ᱞᱮᱫ ᱛᱟᱦᱮᱸᱫ, ᱩᱱᱤ ᱦᱤᱡᱩᱜ ᱠᱟᱱ ᱛᱟᱦᱮᱸᱫ᱾ ᱛᱚ ᱚᱱᱠᱟᱛᱮ ᱯᱩᱞᱤᱥ ᱠᱚ ᱤᱭᱟᱹ ᱠᱚ ᱡᱚᱛᱚ ᱥᱮᱴᱮᱨ ᱮᱱᱟ ᱠᱚ, ᱥᱮᱴᱮᱨ ᱠᱟᱛᱮ ᱧᱮᱞ ᱠᱮᱫᱼᱟ ᱠᱚ ᱡᱮ ᱱᱚᱝᱠᱟ ᱱᱚᱝᱠᱟ ᱦᱩᱭ ᱠᱟᱱᱟ᱾ ᱛᱚ ᱱᱚᱰᱮ ᱢᱤᱫᱴᱟᱝ ᱠᱟᱛᱷᱟ ᱦᱩᱭᱩᱜ ᱠᱟᱱᱟ ᱡᱮ ᱱᱩᱭ ᱡᱚ ᱜᱚᱡ ᱮᱱᱟᱭ, ᱜᱩᱡᱩᱜ ᱠᱟᱱᱟᱭ, ᱚᱱᱟ ᱫᱚ ᱞᱚᱵᱚ ᱦᱟᱸᱥᱫᱟ ᱜᱮ ᱯᱷᱳᱱ ᱠᱟᱛᱮ ᱯᱨᱚᱛᱷᱚᱢ ᱞᱟᱹᱭ ᱟᱫᱮᱭᱟᱭ ᱱᱩᱭ ᱟᱡᱤᱡ ᱨᱩᱢᱢᱮᱴ ᱴᱷᱮᱱ᱾ ᱨᱩᱢᱢᱮᱴ, ᱦᱮᱸ, ᱛᱚ ᱞᱚᱵᱚ ᱦᱟᱸᱥᱫᱟ ᱵᱟᱲᱟᱭ ᱠᱟᱜᱼᱟᱭ ᱠᱤ ᱩᱱᱤ ᱦᱩᱭ ᱫᱟᱲᱮᱭᱟᱜᱼᱟ ᱟᱹᱠᱤᱱ ᱵᱷᱤᱰᱤᱭᱳ ᱠᱚᱱᱯᱷᱟᱨᱮᱱᱥ ᱛᱟᱦᱮᱸ ᱠᱤᱱ, ᱠᱚᱱᱯᱷᱟᱨᱮᱱᱥ ᱧᱮᱞ ᱟᱠᱟᱫᱼᱟᱭ, ᱞᱟᱭᱤᱵᱷ ᱧᱮᱞ ᱟᱠᱟᱫᱼᱟᱭ ᱠᱤ ᱜᱟᱞᱢᱟᱨᱟᱣ ᱜᱟᱞᱢᱟᱨᱟᱣ ᱛᱩᱞᱩᱡ, ᱡᱩᱫᱤ ᱵᱷᱤᱰᱤᱭᱳ ᱠᱚᱱᱯᱷᱟᱨᱮᱱᱥ ᱵᱟᱝ ᱦᱩᱭ ᱠᱟᱱ ᱨᱮᱦᱚᱸ, ᱜᱟᱞᱢᱟᱨᱟᱣ ᱜᱟᱞᱢᱟᱨᱟᱣ ᱛᱩᱞᱩᱡ ᱛᱮ ᱦᱟᱹᱱᱤ ᱞᱟᱹᱭᱮᱫᱼᱟᱭ ᱤᱧ ᱱᱚᱝᱠᱟᱭ, ᱤᱧ ᱦᱟᱱᱠᱟᱭ, ᱤᱧ ᱠᱟᱛᱮ ᱡᱟᱦᱟᱸ ᱞᱟᱹᱭ ᱠᱮᱜᱼᱟᱭ, ᱛᱚ ᱚᱱᱟ ᱠᱚ ᱞᱚᱵᱚ ᱦᱟᱸᱥᱫᱟ ᱡᱚᱛᱚ ᱵᱟᱲᱟᱭ ᱞᱮᱫ ᱛᱟᱦᱮᱸᱫ᱾ ᱟᱨ ᱠᱤ ᱮᱛᱚᱢᱮ ᱦᱟᱛᱟᱣᱮᱫᱼᱟ ᱢᱮᱱᱛᱮ, ᱦᱮᱸ, ᱦᱳᱭ, ᱦᱳᱭ᱾ ᱛᱚ ᱛᱚᱵᱮᱱᱟ ᱥᱮ ᱩᱱᱤ ᱥᱟᱝ ᱥᱟᱝ ᱦᱟᱹᱱᱤ ᱯᱷᱳᱱ ᱟᱫᱮᱭᱟ ᱡᱮ ᱫᱩ ᱪᱟᱞᱟᱣ ᱠᱟᱛᱮ ᱵᱟᱧᱪᱟᱣ ᱢᱮ᱾ ᱟᱫᱚ ᱡᱟᱦᱟᱸ ᱜᱮ ᱚᱱᱠᱟ ᱦᱩᱭᱱᱟ, ᱛᱚ ᱱᱚᱰᱮ ᱫᱚ ᱦᱟᱸᱜ ᱞᱟᱥᱴ ᱜᱟᱞᱢᱟᱨᱟᱣ ᱠᱤ ᱞᱟᱥᱴ ᱟᱨᱜᱩᱢᱮᱱᱴ ᱠᱤ ᱡᱟᱦᱟᱸ ᱜᱮ ᱦᱩᱭᱩᱜ ᱠᱟᱱ ᱛᱟᱦᱮᱸᱫ, ᱚᱱᱟ ᱫᱚ ᱞᱚᱵᱚ ᱦᱟᱸᱥᱫᱟ ᱥᱟᱞᱟᱜ ᱜᱮ ᱦᱩᱭᱩᱜ ᱠᱟᱱ ᱛᱟᱦᱮᱸᱫ᱾ ᱟᱨ ᱛᱟᱯᱚᱨᱮ ᱚᱱᱟ ᱠᱚ ᱦᱩᱭ ᱯᱚᱨᱮ ᱟᱛᱮ ᱯᱩᱞᱤᱥ, ᱡᱮᱦᱮᱛᱩ ᱱᱩᱭ ᱟᱡᱤᱡ ᱨᱩᱢᱢᱮᱴᱟᱜ ᱚᱲᱟᱜ ᱨᱮ, ᱚᱱᱟ ᱫᱚ ᱥᱚᱞᱚᱢᱤ ᱫᱚ ᱚᱸᱰᱮ ᱵᱟᱭ ᱛᱟᱦᱮᱱ ᱠᱟᱱ ᱛᱟᱦᱮᱸᱫ, ᱥᱚᱞᱚᱢᱤ ᱫᱚ ᱠᱤᱪᱷᱩ ᱫᱤᱱ ᱦᱩᱭ ᱠᱟᱱᱟ ᱚᱸᱰᱮ ᱩᱪᱟᱹᱲ ᱞᱮᱱ ᱛᱟᱦᱮᱸᱫ᱾ ᱚᱱᱟ ᱚᱲᱟᱜ ᱫᱚ ᱦᱟᱛᱟᱣ ᱞᱮᱫᱟᱭ ᱟᱡᱤᱡ ᱨᱩᱢᱢᱮᱴ, ᱚᱠᱚᱭ ᱨᱟᱱᱤ ᱢᱮᱱᱛᱮ, ᱩᱱᱤ ᱜᱮ ᱦᱟᱛᱟᱣ ᱞᱮᱫᱟᱭ᱾ ᱛᱚ ᱡᱮᱦᱮᱛᱩ ᱨᱟᱱᱤ ᱦᱚᱸ ᱵᱟᱭ ᱛᱟᱦᱮᱸ ᱞᱮᱱᱟᱭ, ᱛᱟᱯᱚᱨᱮ ᱟᱡᱤᱡ ᱦᱟᱡᱵᱮᱱᱰ ᱛᱟᱦᱮᱸᱭᱟᱭ ᱵᱟᱝᱞᱳᱨ ᱟᱨ ᱵᱤᱵᱷᱤᱱᱱᱚ ᱡᱟᱭᱜᱟ ᱨᱮ ᱚᱠᱟᱨᱮ ᱪᱚ ᱚᱸᱰᱮ, ᱦᱳᱭ, ᱤᱱᱟᱹ ᱛᱮ ᱛᱚᱯᱩ ᱫᱟᱥ ᱦᱚᱸ ᱛᱟᱯᱚᱨᱮ ᱯᱚᱨᱮᱛᱮ, ᱦᱳᱭ, ᱛᱚᱯᱩ ᱫᱟᱥ ᱪᱮᱫ ᱞᱮᱠᱟ ᱵᱟᱲᱟᱭ ᱠᱮᱫᱟᱭ? ᱩᱱᱤ ᱫᱚ, ᱩᱱᱤ ᱨᱟᱱᱤ ᱚᱠᱚᱭ ᱟᱡᱤᱡ ᱨᱩᱢᱢᱮᱴ, ᱩᱱᱤ ᱟᱨ ᱢᱤᱫᱴᱟᱝ ᱠᱩᱲᱤ ᱯᱷᱳᱱ ᱟᱫᱮ ᱛᱟᱦᱮᱸᱫ, ᱪᱮᱫᱟᱜ ᱥᱮ ᱤᱱᱟᱹ ᱛᱮ ᱡᱚᱛᱚ ᱦᱚᱲ ᱴᱷᱮᱱ ᱠᱟᱛᱷᱟ ᱪᱟᱞᱟᱣ ᱮᱱᱟ᱾ ᱛᱚ ᱟᱡᱤᱡ ᱨᱩᱢᱢᱮᱴ, ᱵᱟᱝᱟ, ᱩᱱᱤ ᱟᱨ ᱢᱤᱫᱴᱟᱝ ᱠᱩᱲᱤ ᱴᱷᱮᱱ ᱯᱷᱳᱱ ᱞᱮᱫᱼᱟᱭ, ᱩᱱᱤ ᱠᱩᱲᱤ ᱱᱩᱭ ᱯᱷᱳᱱ ᱟᱫᱮᱭᱟᱭ ᱛᱚᱯᱩ ᱫᱟᱥ᱾ ᱛᱚ ᱛᱚᱯᱩ ᱫᱟᱥ ᱚᱱᱟ ᱯᱚᱨᱮ ᱦᱮᱡ ᱮᱱᱟᱭ᱾ ᱛᱚ ᱤᱱᱟᱹᱝ ᱛᱮ ᱡᱟᱦᱟᱸ ᱛᱚᱯᱩ ᱫᱟᱥ ᱞᱟᱹᱭ ᱠᱮᱜᱼᱟᱭ ᱚᱸᱰᱮ, ᱛᱚ ᱤᱱᱟᱹᱝ ᱫᱷᱟᱹᱵᱤᱡ ᱞᱚᱵᱚ ᱦᱟᱸᱥᱫᱟ, ᱯᱩᱞᱤᱥ ᱦᱟᱸᱜ ᱞᱚᱵᱚ ᱦᱟᱸᱥᱫᱟ ᱠᱚᱱᱴᱟᱠᱴ ᱨᱮ ᱛᱟᱦᱮᱸ ᱞᱮᱱ ᱜᱮᱭᱟ᱾ ᱛᱚ ᱱᱚᱜᱼᱚ ᱱᱟ ᱦᱩᱭᱩᱜ ᱠᱟᱱᱟ ᱩᱱᱤ ᱫᱤᱱᱟᱜ ᱠᱟᱛᱷᱟ᱾ ᱱᱚᱜᱼᱚ ᱱᱚᱝᱠᱟ ᱦᱩᱭᱩᱜ ᱠᱟᱱᱟ, ᱡᱟᱦᱟᱸ ᱜᱮ ᱤᱱᱥᱤᱰᱮᱱᱴ ᱦᱩᱭ ᱠᱟᱱᱟ ᱩᱱᱤ ᱫᱤᱱᱟᱜ ᱠᱟᱛᱷᱟ᱾ ᱟᱫᱚ ᱚᱸᱰᱮ ᱟᱨ ᱢᱤᱫ ᱠᱟᱛᱷᱟ ᱢᱤᱫᱴᱤᱡ ᱨᱟᱠᱟᱵ ᱠᱟᱱᱟ, ᱚᱱᱮ ᱵᱟᱭᱤᱠ ᱠᱟᱛᱷᱟ ᱤᱫᱤ ᱠᱟᱛᱮᱫ ᱠᱚ ᱞᱟᱹᱭᱮᱜᱼᱟ ᱡᱮ ᱵᱟᱝ ᱱᱚᱣᱟ ᱛᱚᱯᱩ ᱫᱟᱥ ᱱᱩᱭᱮ ᱜᱤᱯᱷᱴ ᱠᱟᱣᱫᱮᱭᱟ᱾ ᱟᱨ ᱚᱸᱰᱮ ᱢᱟ ᱟᱵᱚ ᱵᱚᱱ ᱟᱸᱡᱚᱢᱮᱫ ᱠᱚᱣᱟ ᱡᱮ ᱩᱱᱠᱩ ᱚᱱᱟ ᱨᱩᱢ ᱢᱟᱠᱚ ᱥᱤᱞ ᱟᱠᱟᱫ ᱟᱨ ᱡᱤᱱᱤᱥ ᱠᱚᱢᱟ ᱵᱟᱠᱚ ᱮᱢᱚᱜ ᱠᱟᱱᱟ, ᱨᱩᱢ ᱳᱱᱟᱨ ᱵᱟᱭ ᱮᱢᱚᱜ ᱠᱟᱱᱟ ᱡᱮ ᱱᱤᱛᱚᱜ ᱢᱟ 6 ᱢᱟᱥ ᱦᱟᱹᱵᱤᱡ ᱦᱚᱲ ᱵᱟᱠᱚ ᱛᱟᱦᱮᱸ ᱫᱟᱲᱮᱭᱟᱜᱼᱟ, ᱟᱨ ᱡᱮᱦᱮᱛᱩ ᱱᱚᱰᱮ ᱯᱟᱹᱥᱤ ᱜᱚᱡ ᱟᱠᱟᱱᱟᱭ, ᱛᱚ ᱚᱱᱟ ᱩᱱᱤ ᱡᱷᱚᱛᱚᱱᱟᱜ ᱡᱤᱱᱤᱥ ᱠᱚ ᱥᱤᱡᱽ ᱟᱠᱟᱫ ᱛᱟᱭᱟ, ᱵᱟᱠᱚ ᱮᱢᱚᱜ ᱠᱟᱱᱟ᱾ ᱛᱚ ᱚᱱᱟ ᱵᱟᱭᱤᱠ ᱴᱟ ᱫᱚ ᱚᱠᱚᱭ ᱴᱷᱮᱱ ᱢᱮᱱᱟᱜᱼᱟ? ᱱᱟᱰᱮ ᱜᱮ ᱢᱮᱱᱟᱜᱼᱟ ᱥᱮ ᱛᱚᱯᱩ ᱫᱟᱥ ᱴᱷᱮᱱ ᱢᱮᱱᱟᱜᱼᱟ? ᱤᱱᱟᱹ ᱦᱤᱞᱳᱜ ᱚᱱᱮ ᱡᱮ ᱛᱚᱯᱩ ᱫᱟᱥ ᱡᱟ ᱞᱟᱹᱭ ᱠᱮᱜᱼᱟᱭ ᱡᱮ ᱚᱱᱟ ᱵᱟᱭᱤᱠ ᱫᱚ ᱟᱡᱟᱜ ᱜᱮ ᱠᱟᱱᱟ ᱟᱨ ᱚᱱᱟ ᱫᱚ ᱟᱡ ᱴᱷᱮᱱ ᱜᱮ ᱛᱟᱦᱮᱱᱟ᱾ ᱛᱤᱱ ᱡᱚᱠᱷᱟᱜ ᱱᱩᱭ ᱨᱤᱞᱥ ᱯᱷᱤᱞᱥ ᱠᱚ ᱵᱮᱱᱟᱣᱟᱭ, ᱤᱱ ᱡᱚᱠᱷᱟᱜ ᱱᱩᱭ ᱟᱹᱜᱩᱭᱟᱭ᱾ ᱟᱫᱚ ᱢᱤᱫ ᱫᱷᱟᱣ ᱟᱹᱜᱩ ᱠᱟᱛᱮ ᱩᱱᱤ ᱞᱟᱹᱭ ᱠᱮᱜᱼᱟᱭ, ᱚᱱᱟᱨᱮ ᱤᱧ ᱚᱞᱤᱧ, ᱪᱮᱫᱟᱜ ᱥᱮ ᱥᱚᱞᱚᱢᱤ ᱚᱞ ᱠᱟᱛᱮ ᱤᱭᱟᱹ ᱠᱷᱟᱱ ᱫᱚ ᱟᱨᱦᱚᱸ ᱦᱩᱭ ᱫᱟᱲᱮᱭᱟᱜᱼᱟ ᱠᱟᱹᱡ ᱪᱩᱞᱩᱝ ᱡᱮ ᱱᱚᱣᱟ ᱫᱚ ᱟᱡᱟᱜ ᱠᱟᱱᱟ ᱢᱮᱱᱛᱮ ᱟᱡ ᱡᱟᱜᱮ ᱢᱤᱫᱴᱮᱱ ᱞᱟᱹᱭᱟᱭ ᱠᱤ ᱡᱟᱦᱟᱸᱜᱮ᱾ ᱛᱚ ᱚᱱᱠᱟᱛᱮ ᱩᱱᱤ ᱤᱭᱟᱹ ᱠᱮᱜᱼᱟᱭ᱾ ᱟᱫᱚ ᱦᱟᱹᱱᱤ ᱞᱟᱹᱭ ᱠᱮᱜᱼᱟᱭ ᱡᱮ ᱟᱡ ᱴᱷᱮᱱ ᱵᱟᱨᱭᱟ ᱵᱟᱭᱤᱠ ᱢᱮᱱᱟᱜᱼᱟ, ᱛᱚ ᱚᱱᱟ ᱞᱟᱹᱜᱤᱫ ᱛᱮ ᱢᱤᱫᱴᱟᱝ, ᱱᱚᱣᱟ ᱵᱟᱭᱤᱠ ᱨᱮ ᱚᱱᱠᱟ ᱚᱞ ᱠᱟᱜᱼᱟᱭ ᱱᱩᱭ, ᱛᱚ ᱚᱱᱟ ᱫᱚ ᱟᱡᱟᱜ ᱡᱟᱹᱥᱛᱤ ᱵᱟᱭ ᱚᱵᱡᱮᱠᱥᱚᱱ ᱞᱮᱜᱼᱟᱭ᱾ ᱛᱚ ᱚᱱᱟ ᱫᱚ ᱚᱱᱠᱟ ᱚᱞ ᱞᱮᱫ ᱛᱟᱦᱮᱸ ᱚᱱᱟ ᱥᱚᱞᱚᱢᱤ ᱡᱟᱦᱟᱸ ᱜᱮ ᱚᱱᱟ ᱦᱮᱰᱞᱟᱭᱤᱴ ᱴᱷᱮᱱ ᱚᱞ ᱞᱮᱜᱼᱟᱭ᱾ ᱛᱚ ᱚᱱᱮ ᱚᱱᱠᱟ ᱟᱨᱦᱚᱸ ᱩᱱᱤ ᱞᱟᱹᱭ ᱠᱮᱜᱼᱟᱭ ᱡᱮ ᱛᱤᱱ ᱡᱚᱠᱷᱟᱜ ᱞᱚᱵᱚ ᱦᱟᱸᱥᱫᱟ ᱦᱤᱡᱩᱜ ᱟᱭ, ᱤᱱ ᱡᱚᱠᱷᱟᱜ ᱦᱚᱸ ᱥᱚᱞᱚᱢᱤ ᱚᱱᱟ ᱵᱟᱭᱤᱠ ᱟᱹᱜᱩ ᱟᱠᱟᱫᱼᱟᱭ ᱢᱤᱫ ᱫᱷᱟᱣ ᱵᱟᱨ ᱫᱷᱟᱣ, ᱟᱨ ᱱᱩᱠᱤᱱ ᱫᱟᱬᱟ ᱟᱠᱟᱫ ᱠᱤᱱ᱾ ᱛᱚ ᱚᱱᱠᱟ ᱵᱟᱝ ᱠᱤ ᱞᱚᱵᱚ ᱦᱟᱸᱥᱫᱟ ᱵᱟᱭ ᱵᱟᱲᱟᱭ ᱠᱟᱱᱟ, ᱩᱱᱤ ᱦᱮᱡ ᱠᱟᱱᱟ, ᱮᱱᱠᱷᱟᱱ ᱱᱚᱰᱮ ᱫᱟᱬᱟ ᱟᱠᱟᱫ ᱠᱤᱱ ᱟᱹᱠᱤᱱ, ᱛᱚ ᱱᱚᱣᱟ ᱵᱟᱭᱤᱠ ᱦᱚᱸ ᱤᱫᱤ ᱠᱟᱜᱼᱟᱭ, ᱥᱚᱞᱚᱢᱤ ᱤᱫᱤ ᱠᱟᱜᱼᱟᱭ᱾ ᱛᱚ ᱱᱚᱝᱠᱟ ᱦᱚᱸ ᱦᱩᱭ ᱠᱟᱱᱟ᱾ ᱟᱨᱦᱚᱸ ᱞᱟᱹᱭ ᱠᱮᱜᱼᱟᱭ ᱡᱮ ᱠᱷᱟᱹᱞᱤ ᱱᱚᱣᱟ ᱵᱟᱭᱤᱠ ᱵᱟᱝᱟ, ᱟᱨᱦᱚᱸ ᱢᱤᱫᱴᱟᱝ ᱵᱟᱭᱤᱠ, ᱢᱤᱫᱴᱟᱝ ᱜᱟᱛᱮᱭᱟᱜ ᱛᱟᱦᱮᱱᱟ, ᱟᱨ ᱢᱤᱫᱴᱟᱝ ᱜᱟᱛᱮ, ᱩᱱᱤᱭᱟᱜ ᱵᱟᱭᱤᱠ ᱦᱚᱸ ᱛᱟᱞᱟᱨᱮ ᱛᱟᱞᱟᱨᱮ ᱤᱫᱤ ᱠᱟᱜᱼᱟᱭ᱾ ᱛᱚ ᱡᱮᱦᱮᱛᱩ ᱥᱚᱞᱚᱢᱤᱭᱟᱜ ᱵᱟᱭᱤᱠ ᱵᱟᱝ ᱛᱟᱦᱮᱱᱟ ᱟᱨ ᱛᱤᱱ ᱡᱚᱠᱷᱚᱱ ᱞᱚᱵᱚ ᱦᱤᱡᱩᱜ ᱟᱭ, ᱟᱹᱠᱤᱱ ᱫᱟᱬᱟᱱᱟᱠᱤᱱ ᱡᱟᱦᱟᱸ ᱨᱮ ᱪᱮᱫ, ᱚᱱᱠᱟ ᱡᱟᱦᱟᱸᱭᱟᱜ ᱵᱟᱭᱤᱠ ᱜᱮ ᱩᱴᱷᱟᱹᱣ ᱤᱫᱤ, ᱢᱟᱱᱮ ᱩᱴᱷᱟᱹᱣ ᱫᱚ ᱠᱚᱭ ᱤᱫᱤ ᱠᱟᱛᱮ ᱦᱚᱸ ᱟᱡ ᱤᱭᱟᱹ᱾ ᱟᱫᱚ ᱱᱚᱰᱮ ᱢᱟᱠᱚ ᱞᱟᱹᱭᱮᱫ ᱫᱚ ᱦᱟᱸᱜ ᱡᱮ ᱵᱟᱝ ᱛᱚᱯᱩ ᱫᱟᱥ ᱫᱚ ᱟᱡᱤᱡ ᱵᱚᱭᱯᱷᱨᱮᱱᱰ ᱠᱟᱱᱟᱭ ᱢᱮᱱᱛᱮ, ᱱᱚᱣᱟ ᱠᱟᱛᱷᱟ ᱱᱤᱛᱚᱜ ᱢᱟ ᱪᱚᱨᱪᱟ ᱪᱟᱹᱞᱩᱜ ᱠᱟᱱ ᱫᱚ᱾ ᱚᱱᱟ ᱠᱟᱛᱷᱟ ᱫᱚ ᱟᱵᱚ ᱫᱚ ᱵᱟᱵᱚ ᱵᱟᱲᱟᱭᱟ, ᱮᱴᱞᱤᱥᱴ ᱤᱧ ᱫᱚ ᱵᱟᱹᱧ ᱵᱟᱲᱟᱭᱟ᱾ ᱤᱧ ᱫᱚ ᱚᱠᱟᱨᱮ, ᱤᱧ ᱩᱱᱤ ᱥᱟᱞᱟᱜ ᱫᱚ ᱚᱸᱰᱮ ᱜᱮ, ᱚᱱᱮ ᱚᱸᱰᱮ ᱜᱮ ᱯᱩᱞᱤᱥ ᱥᱟᱢᱱᱟ ᱨᱮ ᱡᱟᱦᱟᱸ ᱧᱮᱯᱮᱞ, ᱚᱸᱰᱮ ᱜᱮ ᱦᱟᱸᱜ ᱡᱟᱦᱟᱸ ᱛᱤᱱᱟᱹᱜ ᱨᱚᱲ᱾ ᱦᱳᱭ᱾ ᱟᱫᱚ ᱱᱚᱰᱮ ᱫᱚ ᱟᱡᱤᱡ ᱵᱚᱭᱯᱷᱨᱮᱱᱰ ᱛᱟᱦᱮᱸᱭᱟᱭ ᱵᱟᱭ ᱛᱟᱦᱮᱸᱭᱟ, ᱚᱱᱟ ᱫᱚ ᱯᱨᱚᱛᱷᱚᱢ ᱠᱟᱛᱷᱟ ᱵᱟᱵᱚ ᱵᱟᱲᱟᱭᱟᱵᱚ, ᱟᱨ ᱤᱱᱟᱹ ᱞᱚᱜᱚᱱ ᱫᱚ ᱵᱟᱵᱚ ᱵᱟᱲᱟᱭ ᱫᱟᱲᱮᱭᱟᱜᱼᱟ ᱵᱚ᱾ ᱟᱨ ᱱᱤᱛᱚᱜ ᱚᱠᱚᱭ ᱪᱮᱫ, ᱚᱱᱟ ᱨᱮᱫᱚ ᱛᱤᱱᱟᱹᱜ ᱜᱮᱨᱮᱱᱴᱤ ᱵᱟᱹᱪᱩᱜ, ᱚᱱᱟ ᱫᱚ ᱦᱟᱹᱱᱤ ᱜᱮ ᱞᱟᱹᱭ ᱫᱟᱲᱮ ᱠᱮᱭᱟᱭ᱾ ᱟᱨ ᱱᱤᱛᱚᱜ ᱛᱚᱯᱩ ᱫᱟᱥ ᱫᱚ ᱯᱟᱪᱮᱫ ᱱᱤᱛᱚᱜ ᱵᱟᱝᱟ ᱜᱮ ᱞᱟᱹᱭᱟᱭ᱾ ᱠᱤᱱᱛᱩ ᱡᱮᱦᱮᱛᱩ ᱥᱚᱞᱚᱢᱤ ᱵᱟᱹᱪᱩᱜ ᱮᱭᱟ ᱟᱨ ᱱᱩᱭ ᱱᱤᱛ ᱱᱚᱣᱟ ᱤᱱᱥᱤᱰᱮᱱᱴ ᱠᱚ ᱦᱩᱭᱮᱱᱟ, ᱱᱤᱛ ᱫᱚ ᱚᱠᱚᱭ ᱦᱚᱸ ᱵᱟᱠᱚ ᱢᱟᱱᱟᱜ ᱟᱠᱚ᱾ ᱡᱩᱫᱤ ᱢᱟᱲᱟᱝ ᱨᱮ ᱛᱟᱦᱮᱸ ᱨᱮᱦᱚᱸ, ᱱᱚᱰᱮ ᱫᱚ ᱵᱟᱠᱚ ᱢᱟᱱᱟᱜ ᱟᱠᱚ ᱯᱟᱪᱮᱫ᱾ ᱟᱨ ᱟᱵᱚ ᱫᱚ ᱟᱣᱩᱴᱥᱟᱭᱰᱟᱨ, ᱤᱱᱟᱹ ᱫᱚ ᱵᱟᱵᱚ ᱵᱟᱲᱟᱭ ᱫᱟᱲᱮᱭᱟᱜᱼᱟ ᱵᱚ, ᱟᱨ ᱚᱱᱟ ᱫᱚ, ᱚᱱᱟ ᱨᱮᱭᱟᱜ ᱠᱚᱢᱮᱱᱴ ᱠᱟᱛᱮ ᱠᱳᱱᱳ ᱯᱷᱟᱭᱫᱟ ᱵᱟᱹᱱᱩᱜᱼᱟ ᱚᱱᱟ ᱫᱚ᱾ ᱦᱳᱭ, ᱛᱚ ᱚᱱᱟ ᱟᱨ ᱢᱤᱫᱴᱮᱱ ᱚᱱᱟ ᱞᱟᱹᱭᱮᱫ ᱛᱟᱦᱮᱸᱧ ᱡᱮ ᱱᱚᱰᱮ, ᱡᱮ ᱱᱚᱣᱟ ᱴᱚᱨᱪᱚᱨ ᱠᱟᱛᱷᱟ ᱫᱚ ᱟᱨ ᱢᱤᱫᱴᱟᱝ ᱱᱩᱭ ᱛᱚᱯᱚ ᱫᱟᱥ ᱚᱸᱰᱮ ᱞᱟᱹᱭ ᱠᱮᱜᱼᱟᱭ ᱡᱮ 2 ᱪᱟᱸᱫᱚ ᱜᱟᱱ ᱞᱟᱦᱟᱨᱮ ᱪᱮᱫ ᱪᱚᱝ, ᱚᱠᱟᱨᱮ ᱢᱟᱨᱪ ᱢᱟᱥ ᱨᱮ ᱥᱮ ᱛᱤᱥ ᱚᱱᱠᱟ ᱱᱩᱭ ᱢᱤᱫ ᱫᱷᱟᱣ ᱵᱤᱥ ᱡᱚᱢ ᱞᱮᱜᱼᱟᱭ ᱥᱚᱞᱚᱢᱤ᱾ ᱦᱚᱸ, ᱦᱚᱸ᱾ ᱛᱚ ᱚᱱᱟ ᱫᱚ ᱵᱤᱥ ᱡᱚᱢ ᱫᱚ ᱪᱮᱫ, ᱞᱚᱵᱚ ᱟᱨ ᱱᱩᱭ ᱥᱟᱞᱟᱜ ᱜᱮ, ᱞᱚᱵᱚ ᱟᱨ ᱛᱚᱯᱚ ᱥᱟᱶ ᱜᱮ ᱠᱤᱱ, ᱢᱟᱱᱮ ᱞᱚᱵᱚ ᱟᱨ ᱥᱚᱞᱚᱢᱤ ᱟᱹᱠᱤᱱ ᱠᱷᱟᱹᱯᱟᱹᱨᱤ ᱮᱱᱟ ᱠᱤᱱ ᱡᱟᱦᱟᱸ ᱵᱤᱥᱚᱭ ᱛᱮᱜᱮ᱾ ᱠᱷᱟᱹᱯᱟᱹᱨᱤ ᱠᱟᱛᱮ ᱩᱱᱤ ᱫᱚ ᱵᱤᱥ ᱡᱚᱢ ᱠᱮᱜᱼᱟᱭ᱾ ᱟᱫᱚ ᱩᱱ ᱡᱚᱠᱷᱟᱡ ᱞᱚᱵᱚ ᱟᱛᱮ ᱱᱩᱭ ᱛᱚᱯᱚ ᱫᱟᱥ ᱜᱮ ᱯᱷᱳᱱ ᱟᱫᱮᱭᱟᱭ ᱡᱮ, "ᱱᱩᱭ ᱱᱚᱝᱠᱟ ᱟᱠᱟᱫ ᱟᱭ, ᱫᱩ ᱪᱟᱞᱟᱜ ᱢᱮ ᱞᱚᱜᱚᱱ, ᱩᱱᱤ ᱵᱟᱧᱪᱟᱣ ᱢᱮ᱾" ᱟᱫᱚ ᱩᱱᱤ ᱟᱨᱦᱚᱸ ᱚᱠᱚᱭ ᱥᱟᱶᱛᱮ ᱦᱮᱡ ᱠᱟᱛᱮ, ᱟᱨ ᱢᱤᱫᱴᱟᱝ ᱠᱚᱲᱟ ᱥᱟᱶᱛᱮ ᱦᱮᱡ ᱠᱟᱛᱮ ᱱᱩᱭ ᱦᱚᱥᱯᱤᱴᱟᱞ ᱨᱮ ᱮᱰᱢᱤᱴ ᱠᱮᱫᱮᱭᱟᱭ᱾ ᱮᱰᱢᱤᱴ ᱠᱟᱛᱮ ᱚᱱᱟ ᱠᱚ ᱡᱟᱦᱟᱸ ᱠᱚ, ᱛᱟᱨᱯᱚᱨᱮ ᱚᱸᱰᱮ ᱩᱱᱤ ᱵᱤᱥ ᱠᱚ ᱩᱰᱩᱠ ᱠᱮᱜᱼᱟ ᱠᱚ ᱡᱮᱢᱚᱱ ᱛᱮ, ᱚᱱᱟ ᱴᱟᱭᱤᱢ ᱨᱮ ᱟᱛᱮ ᱱᱩᱭ ᱦᱚᱸ ᱯᱨᱮᱜᱱᱮᱱᱴ ᱛᱟᱦᱮᱸ ᱞᱮᱱᱟᱭ, ᱱᱩᱭ ᱠᱩᱲᱤ ᱦᱚᱸ ᱯᱨᱮᱜᱱᱮᱱᱴ ᱛᱟᱦᱮᱸ᱾ ᱥᱚᱞᱚᱢᱤ ᱦᱟᱸᱜ, ᱦᱮᱸ᱾ ᱥᱚᱞᱚᱢᱤ᱾ ᱟᱫᱚ ᱚᱱᱟ ᱦᱚᱸ ᱱᱚᱥᱴᱚᱭᱮᱱᱟ᱾ ᱛᱚ ᱚᱱᱟ ᱠᱚ ᱦᱩᱭ ᱠᱟᱱᱟ᱾ ᱟᱨ ᱚᱱᱟ ᱠᱚ ᱨᱮᱭᱟᱜ ᱵᱤᱞ ᱫᱚ ᱟᱛᱮ ᱞᱚᱵᱚ ᱜᱮ ᱯᱩᱭᱥᱟᱹ ᱴᱨᱟᱱᱥᱯᱷᱟᱨ ᱠᱟᱛᱮ ᱯᱮᱢᱮᱱᱴ ᱟᱠᱟᱫ ᱟᱭ᱾ ᱛᱚ ᱱᱚᱰᱮ ᱠᱷᱚᱱ ᱢᱤᱫᱴᱮᱱ ᱠᱟᱛᱷᱟ ᱯᱩᱨᱟᱹ ᱥᱯᱚᱥᱴᱚ ᱵᱚᱱ ᱵᱟᱲᱟᱭᱟ ᱡᱮ ᱵᱟᱝᱟ ᱞᱚᱵᱚ ᱟᱨ ᱛᱚᱯᱩ ᱫᱟᱥ ᱵᱷᱤᱛᱤᱨ ᱫᱚ ᱟᱹᱠᱤᱱ ᱫᱚ ᱢᱟᱲᱟᱝ ᱫᱚ ᱥᱟᱹᱜᱟᱹᱭ ᱛᱟᱦᱮᱸ ᱠᱟᱱ ᱜᱮᱭᱟ᱾ ᱦᱳᱭ, ᱱᱩᱭ ᱫᱚ ᱥᱚᱞᱚᱢᱤ ᱯᱷᱨᱮᱱᱰ ᱦᱤᱥᱟᱹᱵ ᱛᱮ ᱡᱟᱦᱟᱸ ᱜᱮ ᱯᱟᱪᱮ ᱤᱱᱴᱨᱳᱰᱤᱭᱩᱥ ᱟᱠᱟᱫᱮᱭᱟ, ᱟᱨ ᱞᱚᱵᱚ ᱦᱚᱸ ᱱᱩᱭ ᱥᱟᱶᱛᱮ ᱛᱟᱞᱟ ᱛᱟᱞᱟ ᱜᱟᱞᱢᱟᱨᱟᱣ ᱜᱮᱭᱟᱭ, ᱟᱨ ᱥᱩᱵᱤᱫᱷᱟ ᱚᱥᱩᱵᱤᱫᱷᱟ ᱨᱮ ᱟᱡᱟᱜ ᱥᱟᱦᱟᱡᱽᱡᱚ ᱠᱚ ᱱᱚᱜᱼᱚ ᱱᱚᱝᱠᱟ ᱥᱟᱦᱟᱡᱽᱡᱚ ᱦᱟᱛᱟᱣ ᱠᱟᱜᱼᱟᱭ ᱠᱤ ᱟᱨᱦᱚᱸ ᱪᱮᱫ ᱠᱚ ᱦᱟᱛᱟᱣ ᱠᱚ ᱵᱟᱹᱧ ᱵᱟᱲᱟᱭᱟ ᱠᱤ ᱡᱟᱦᱟᱸ ᱜᱮ, ᱢᱟᱱᱮ ᱮᱴᱞᱤᱥᱴ ᱚᱱᱟ ᱱᱚᱡᱚᱨ ᱛᱮᱫᱚ ᱵᱟᱭ ᱧᱮᱞᱮ ᱠᱟᱱ ᱛᱟᱦᱮᱸᱫ ᱡᱮ ᱱᱩᱭ ᱵᱚᱭᱯᱷᱨᱮᱱᱰ ᱠᱟᱱᱟᱭ ᱥᱮ ᱪᱤᱞᱤ, ᱚᱱᱠᱟ ᱱᱚᱡᱚᱨ ᱛᱮ ᱵᱟᱭ ᱧᱮᱞᱮ ᱠᱟᱱ ᱛᱟᱦᱮᱸᱫ᱾ ᱛᱚ ᱢᱟᱱᱮ ᱤᱧ ᱡᱚᱠᱷᱟ ᱢᱟᱲᱟᱝ, ᱛᱟᱨᱯᱚᱨᱮ ᱯᱚᱨᱮᱛᱮ ᱞᱟᱥᱴ ᱨᱮ ᱪᱤᱠᱟᱹ ᱠᱟᱱᱟ ᱚᱱᱟ ᱫᱚ ᱵᱟᱵᱚ ᱵᱟᱲᱟᱭᱟ᱾ ᱞᱟᱥᱴ ᱨᱮ ᱦᱩᱭ ᱫᱟᱲᱮᱭᱟᱜᱼᱟ ᱱᱩᱭ ᱠᱩᱲᱤ ᱛᱤᱱᱟᱹᱜ ᱞᱟᱹᱭ ᱠᱟᱜᱼᱟᱭ ᱡᱮ, ᱢᱟᱱᱮ ᱟᱡᱤᱡ ᱜᱟᱛᱮ ᱠᱩᱲᱤ, ᱥᱚᱞᱚᱢᱤ ᱜᱟᱛᱮ ᱠᱩᱲᱤ ᱞᱟᱹᱭ ᱠᱟᱜᱼᱟᱭ ᱡᱮ ᱱᱩᱭ ᱵᱚᱭᱯᱷᱨᱮᱱᱰ ᱠᱟᱱᱟᱭ, ᱫᱟᱥ ᱵᱚᱭᱯᱷᱨᱮᱱᱰ ᱠᱟᱱᱟᱭ᱾ ᱛᱚ ᱤᱧ ᱡᱚᱠᱷᱟ ᱦᱩᱭᱩᱜ ᱠᱟᱱᱟ ᱱᱩᱭᱟᱜ ᱤᱢᱯᱨᱮᱥᱚᱱ ᱟᱨᱦᱚᱸ ᱪᱮᱫ ᱵᱷᱤᱱᱟᱹ ᱟᱠᱟᱱᱟ, ᱠᱤᱱᱛᱩ ᱯᱨᱚᱛᱷᱚᱢ ᱞᱟᱦᱟ ᱫᱚ ᱚᱱᱟ ᱫᱚ ᱵᱟᱝ ᱛᱟᱦᱮᱸ ᱞᱮᱱ ᱛᱟᱭᱟ᱾ ᱵᱟᱝ ᱛᱟᱦᱮᱸ ᱠᱟᱱᱟ, ᱦᱮᱸ᱾ ᱢᱮᱱᱛᱮ ᱛᱚᱯᱩ ᱫᱟᱥᱟᱜ ᱜᱟᱞᱢᱟᱨᱟᱣ ᱠᱷᱚᱱ ᱵᱩᱡᱷᱟᱹᱜ ᱠᱟᱱ ᱛᱟᱦᱮᱸᱫ᱾ ᱪᱮᱫᱟᱜ ᱥᱮ ᱡᱩᱫᱤ ᱚᱱᱠᱟ ᱛᱟᱦᱮᱸ ᱠᱚᱜ ᱠᱷᱟᱱ ᱫᱚ ᱪᱮᱫᱟᱜ ᱩᱱᱤ ᱥᱟᱶᱛᱮ ᱜᱟᱞᱢᱟᱨᱟᱣ ᱠᱚᱜᱼᱟ᱾ ᱚᱱᱟ ᱛᱚᱯᱩ ᱫᱟᱥ ᱚᱸᱰᱮ ᱦᱚᱸ ᱟᱡᱟᱜ ᱠᱚᱞ ᱨᱮᱠᱚᱨᱰ ᱠᱚ ᱯᱩᱞᱤᱥ ᱴᱷᱮᱱ ᱥᱟᱵᱢᱤᱴ ᱟᱠᱟᱫ ᱟᱭ ᱥᱮ ᱪᱮᱫ, ᱚᱱᱟ ᱥᱟᱵᱢᱤᱴ ᱢᱮᱱᱛᱮ ᱢᱮᱛᱟ ᱫᱮᱭᱟ ᱩᱱᱤ ᱡᱚᱠᱷᱚᱱ, ᱢᱟᱱᱮ ᱟᱹᱠᱤᱱ ᱞᱚᱵᱚ ᱥᱟᱶᱛᱮ ᱡᱟᱦᱟᱸ ᱜᱟᱞᱢᱟᱨᱟᱣ ᱨᱮᱭᱟᱜ ᱚᱱᱟ ᱠᱚ ᱨᱮᱭᱟᱜ ᱠᱚᱞ ᱨᱮᱠᱚᱨᱰ ᱠᱚ, ᱠᱚᱞ ᱨᱮᱠᱚᱨᱰ ᱢᱟᱱᱮ ᱦᱤᱥᱴᱨᱤ ᱠᱚ, ᱚᱱᱟ ᱠᱚ ᱥᱟᱵᱢᱤᱴ ᱢᱮᱱᱛᱮ ᱢᱮᱛᱟ ᱠᱟᱣᱫᱮᱭᱟ᱾ ᱦᱳᱭ, ᱛᱚ ᱚᱱᱟ ᱠᱷᱚᱱ ᱡᱚᱛᱚ ᱠᱷᱚᱱ ᱵᱷᱟᱹᱜᱤᱭᱟ, ᱡᱟᱦᱟᱸ ᱞᱮᱠᱟ ᱛᱚᱯᱩ ᱫᱟᱥ ᱚᱸᱰᱮ ᱥᱮᱴᱮᱨ ᱟᱠᱟᱱ ᱛᱮ ᱩᱱᱤ ᱟᱡᱟᱜ ᱥᱴᱮᱴᱢᱮᱱᱴ ᱮ ᱮᱢᱮᱜᱼᱟ᱾ ᱛᱟᱦᱚᱞᱮ ᱞᱚᱵᱚ ᱦᱚᱸ ᱱᱤᱛᱚᱜ ᱥᱟᱢᱱᱟ ᱥᱟᱢᱱᱤ ᱠᱟᱛᱮ ᱱᱚᱣᱟ ᱠᱚ ᱪᱮᱛᱟᱱ ᱨᱮ ᱟᱡ ᱦᱚᱸ ᱦᱳᱭ, ᱩᱱᱤ ᱦᱚᱸ, ᱡᱚᱫᱤᱭᱳ ᱩᱱᱤ ᱡᱟᱦᱟᱸ ᱜᱮ, ᱩᱱᱤ ᱮᱠᱪᱩᱭᱮᱞᱤ ᱞᱚᱵᱚ ᱫᱟᱥ, ᱞᱚᱵᱚ ᱦᱟᱸᱥᱫᱟ᱾ ᱦᱳᱭ, ᱞᱚᱵᱚ ᱦᱟᱸᱥᱫᱟ, ᱩᱱᱤ ᱡᱟᱦᱟᱸ ᱜᱮ ᱠᱟᱱᱟᱭ, ᱩᱱᱤ ᱯᱩᱞᱤᱥ ᱥᱟᱢᱱᱟ ᱨᱮ ᱦᱮᱡ ᱠᱟᱛᱮ ᱥᱴᱮᱴᱢᱮᱱᱴ ᱮᱢ ᱫᱚᱨᱠᱟᱨ ᱛᱟᱦᱮᱸ᱾ ᱴᱷᱤᱠ, ᱴᱷᱤᱠ᱾ ᱱᱚᱰᱮᱱ ᱠᱤ ᱟᱡ ᱱᱤᱡᱮ ᱛᱚᱨᱚᱯ ᱠᱷᱚᱱ ᱳᱰᱤᱥᱟ ᱨᱮ ᱯᱩᱞᱤᱥ ᱴᱷᱮᱱ ᱪᱟᱞᱟᱣ ᱠᱟᱛᱮ ᱨᱮᱠᱚᱨᱰ, ᱚᱱᱟ ᱫᱚ ᱛᱚᱯᱩ ᱫᱟᱥ ᱴᱷᱮᱱ ᱜᱮ ᱚᱱᱟ, ᱢᱟᱱᱮ ᱢᱤᱫ ᱫᱤᱱ ᱞᱟᱦᱟᱨᱮ, ᱥᱩᱭᱥᱟᱭᱤᱰ ᱨᱮ ᱢᱤᱫ ᱫᱤᱱ ᱞᱟᱦᱟᱨᱮ ᱚᱱᱟ ᱧᱤᱫᱟᱹ ᱚᱠᱚᱭ ᱦᱟᱸᱜ ᱜᱟᱞᱢᱟᱨᱟᱣᱮᱫᱼᱟᱭ, ᱥᱳᱞᱟᱢᱤ ᱫᱚ ᱩᱱᱤ ᱛᱚᱯᱩ ᱫᱟᱥ ᱥᱟᱶᱛᱮ ᱜᱟᱞᱢᱟᱨᱟᱣᱮᱫᱼᱟᱭ, ᱚᱸᱰᱮ ᱜᱮ ᱚᱱᱟ ᱛᱚᱯᱩ ᱫᱟᱥ ᱫᱚ ᱚᱸᱰᱮ ᱨᱮᱠᱚᱨᱰ ᱟᱠᱟᱫᱼᱟᱭ, ᱱᱚᱣᱟ ᱛᱤᱧ ᱠᱷᱟᱡ ᱱᱩᱭ ᱟᱹᱰᱤ ᱡᱳᱨ ᱨᱟᱜᱮᱜᱼᱟᱭ, ᱚᱱᱟ ᱨᱮ ᱤᱭᱟᱹ ᱠᱟᱛᱮ ᱜᱮ ᱩᱱᱤ ᱨᱮᱠᱚᱨᱰ ᱟᱠᱟᱫᱼᱟᱭ᱾ ᱟᱨ ᱨᱮᱠᱚᱨᱰ ᱨᱮᱜᱮ ᱚᱱᱟ ᱞᱟᱹᱭᱮᱫᱼᱟᱭ ᱡᱮ ᱱᱩᱭ ᱫᱚ ᱟᱹᱰᱤ ᱡᱳᱨ ᱴᱚᱨᱪᱟᱨᱤᱧ ᱠᱟᱱᱟᱭ᱾ ᱪᱮᱫ ᱞᱮᱠᱟ ᱴᱚᱨᱪᱟᱨ? ᱠᱤ ᱢᱤᱫ ᱫᱤᱱ ᱧᱤᱫᱟᱹ ᱩᱱᱤ ᱞᱟᱹᱭᱟᱭ ᱡᱮ ᱚᱱᱛᱮ ᱠᱷᱚᱱ ᱵᱷᱤᱰᱤᱭᱳ ᱠᱮᱢᱮᱨᱟ ᱨᱮ ᱚᱱ ᱛᱟᱦᱮᱱ ᱢᱟᱭ, ᱞᱟᱭᱤᱵᱷ ᱛᱟᱦᱮᱱ ᱢᱟᱭ, ᱟᱨ ᱚᱱᱠᱟ ᱜᱮ ᱡᱟᱹᱯᱤᱫᱟᱭ᱾ ᱟᱨ ᱢᱤᱫ ᱫᱤᱱ ᱚᱱᱠᱟᱛᱮ ᱡᱟᱹᱯᱤᱫ ᱨᱮ ᱚᱱᱟ ᱰᱤᱥᱠᱟᱱᱮᱠᱴ ᱮᱱᱟ, ᱦᱩᱭ ᱫᱟᱲᱮᱭᱟᱜᱼᱟ ᱚᱱᱟ ᱨᱮᱭᱟᱜ ᱞᱤᱢᱤᱴ ᱛᱟᱦᱮᱱᱟ ᱡᱟᱦᱟᱸ ᱜᱮ᱾ ᱟᱫᱚ ᱚᱱᱟ ᱰᱤᱥᱠᱟᱱᱮᱠᱴ ᱮᱱ ᱠᱷᱟᱱ ᱫᱚ ᱱᱩᱭ ᱫᱚ ᱚᱱᱟ ᱫᱚ ᱦᱚᱦᱚ ᱠᱟᱛᱮ, ᱢᱟᱱᱮ ᱯᱷᱳᱱ ᱠᱟᱛᱮ ᱟᱨᱦᱚᱸ ᱨᱚᱦᱮᱫ ᱮ ᱠᱟᱱᱟ ᱦᱟᱱᱛᱮ ᱱᱟᱛᱮ᱾ ᱟᱨ ᱨᱚᱦᱮᱫ ᱨᱮ ᱯᱩᱨᱟᱹ ᱤᱱᱟᱹᱝ ᱢᱟᱱᱮ ᱤᱭᱟᱹ ᱞᱮᱠᱟ ᱨᱚᱦᱮᱫ ᱮᱭᱟᱭ ᱠᱤ ᱱᱩᱭᱟᱜ ᱢᱚᱱᱮ ᱯᱩᱨᱟᱹ ᱨᱟᱹᱯᱩᱫ ᱪᱟᱵᱟᱜ ᱛᱟᱭᱟ᱾ ᱦᱮᱸ, ᱢᱤᱫᱴᱮᱱ ᱨᱚᱦᱮᱫ ᱦᱚᱸ ᱢᱤᱫᱴᱟᱝ ᱛᱟᱦᱮᱸ ᱠᱤ ᱡᱟᱦᱟᱸ ᱜᱮ ᱤᱭᱟᱹ, ᱟᱫᱚ ᱚᱱᱠᱟ ᱜᱮ ᱨᱚᱦᱮᱫ ᱮ ᱠᱟᱱᱟᱭ ᱠᱤ ᱱᱩᱭᱟᱜ ᱚᱱᱟ ᱨᱮᱠᱚᱨᱰᱤᱝ ᱨᱮᱜᱮ ᱞᱟᱹᱭ ᱠᱮᱜᱼᱟᱭ ᱡᱮ ᱱᱩᱭ ᱢᱟᱱᱮ ᱵᱤᱱᱟᱹ ᱞᱩᱜᱽᱲᱤ ᱛᱮ ᱢᱟᱱᱮ ᱜᱤᱛᱤᱡ ᱠᱚᱜᱼᱟᱭ, ᱚᱱᱟ ᱟᱡ ᱦᱟᱱᱛᱮ ᱠᱷᱚᱱ ᱞᱟᱭᱤᱵᱷ ᱨᱟᱛ ᱥᱟᱨ ᱚᱱᱟ ᱧᱮᱞᱟᱭ᱾ ᱛᱚ ᱱᱩᱭᱟᱜ ᱦᱚᱸ ᱚᱱᱟ ᱵᱚᱛᱚᱨ ᱢᱮᱱᱟᱜᱼᱟ ᱠᱤ ᱚᱱᱟ ᱠᱚ ᱨᱮᱠᱚᱨᱰ ᱢᱮᱱᱟᱜᱼᱟ, ᱨᱮᱠᱚᱨᱰᱤᱝ ᱢᱮᱱᱟᱜᱼᱟ ᱥᱮ ᱪᱮᱫ ᱟᱡ ᱴᱷᱮᱱ᱾ ᱛᱚ ᱱᱩᱭ ᱱᱚᱝᱠᱟ ᱱᱚᱣᱟ ᱵᱷᱤᱛᱨᱤ ᱨᱮ ᱚᱱᱟ ᱡᱟᱦᱟᱸ ᱜᱮ ᱴᱚᱨᱪᱟᱨ ᱮ ᱠᱟᱱᱟ, ᱤᱭᱟᱹ ᱠᱟᱱᱟ, ᱱᱩᱭᱟᱜ ᱢᱟᱱᱮ ᱵᱚᱛᱚᱨ ᱢᱮᱱᱟᱜ ᱛᱟᱭᱟ ᱠᱤ ᱚᱱᱟ ᱠᱚ ᱨᱮᱠᱚᱨᱰᱤᱝ ᱟᱡ ᱴᱷᱮᱱ ᱢᱮᱱᱟᱜᱼᱟ, ᱚᱱᱟ ᱵᱚᱛᱚᱨᱚᱜ ᱠᱟᱱᱟᱭ᱾ ᱚᱱᱟ ᱯᱷᱳᱱ ᱨᱮ, ᱚᱱᱟ ᱤᱭᱟᱹ ᱨᱮ ᱤᱛᱱᱟ ᱢᱮᱨᱟ ᱪᱮᱫ ᱪᱮᱫ ᱠᱚ ᱞᱟᱹᱭᱮᱫᱼᱟ, ᱡᱟᱦᱟᱸ ᱜᱮ, ᱚᱱᱟ ᱠᱚ, ᱚᱱᱟ ᱢᱤᱫᱴᱟᱝ ᱯᱷᱤᱞᱤᱝ ᱦᱤᱡᱩᱜ ᱠᱟᱱᱟ ᱡᱮ ᱩᱱᱤ ᱫᱚ ᱢᱟᱱᱮ ᱱᱚᱨᱢᱟᱞ ᱵᱚᱛᱚᱨ ᱠᱷᱚᱱ ᱟᱹᱰᱤ ᱡᱟᱹᱥᱛᱤ ᱵᱚᱛᱚᱨ ᱠᱟᱱᱟ ᱟᱡ, ᱢᱟᱱᱮ ᱯᱩᱨᱟᱹ ᱨᱟᱹᱯᱩᱫ ᱪᱟᱵᱟ ᱟᱠᱟᱱ ᱛᱟᱭᱟ ᱢᱚᱱᱮ ᱠᱚ᱾ ᱪᱮᱫᱟᱜ ᱥᱮ ᱢᱤᱫ ᱦᱚᱲ ᱡᱩᱫᱤ ᱯᱟᱞᱮ ᱩᱱᱤ ᱵᱷᱟᱹᱵᱤᱜᱼᱟᱭ ᱡᱮ ᱱᱩᱭ ᱥᱟᱞᱟᱜ ᱵᱨᱮᱠᱚᱯ ᱠᱟᱛᱮ ᱦᱚᱸ ᱱᱩᱭ ᱯᱚᱨᱮᱛᱮ ᱟᱨᱦᱚᱸ ᱴᱚᱨᱪᱟᱨ, ᱦᱚᱭᱨᱟᱱᱤᱭᱟᱭ, ᱡᱟᱦᱟᱸ ᱠᱤ ᱢᱤᱫᱴᱟᱝ ᱯᱨᱚᱵᱞᱮᱢ ᱠᱨᱤᱭᱮᱴ ᱫᱟᱲᱮᱭᱟᱜᱼᱟ᱾ ᱪᱮᱫᱟᱜ ᱥᱮ ᱱᱩᱭ ᱱᱚᱝᱠᱟ ᱠᱚ ᱨᱮᱠᱚᱨᱰ ᱫᱚᱦᱚ ᱠᱟᱜᱼᱟᱭ, ᱱᱚᱝᱠᱟ ᱵᱤᱱᱟᱹ ᱞᱩᱜᱽᱲᱤ ᱛᱮ ᱤᱭᱟᱹ ᱡᱚᱛᱚ ᱤᱭᱟᱹ ᱨᱮᱠᱚᱨᱰ ᱫᱚᱦᱚ ᱠᱟᱜᱼᱟᱭ, ᱚᱱᱟ ᱨᱮᱠᱚᱨᱰ ᱠᱟᱜᱼᱟᱭ ᱥᱮ ᱵᱟᱭ ᱨᱮᱠᱚᱨᱰ ᱠᱟᱜᱼᱟ, ᱚᱱᱟ ᱵᱟᱭ ᱵᱟᱲᱟᱭᱟ ᱱᱩᱭ ᱫᱚ, ᱠᱤᱱᱛᱩ ᱮᱴᱞᱤᱥᱴ ᱱᱚᱝᱠᱟ ᱛᱚ ᱞᱟᱭᱤᱵᱷ ᱛᱚ ᱚᱱᱠᱟ ᱤᱭᱟᱹ ᱠᱟᱜᱼᱟᱭ᱾ ᱛᱚ ᱟᱨᱦᱚᱸ ᱟᱹᱰᱤ ᱜᱟᱱ ᱡᱤᱱᱤᱥ, ᱟᱨ ᱟᱹᱠᱤᱱ ᱡᱟᱦᱟᱸ ᱯᱷᱤᱡᱤᱠᱟᱞ ᱛᱟᱦᱮᱸ ᱠᱤᱱ ᱨᱤᱞᱮᱥᱚᱱ, ᱜᱤᱫᱽᱨᱟᱹ ᱢᱤᱫᱴᱟᱝ ᱤᱭᱟᱹ ᱠᱟᱛᱮ ᱣᱟᱥ ᱟᱠᱟᱱᱟᱭ, ᱚᱱᱟ ᱠᱷᱟᱹᱞᱤ ᱱᱩᱭ ᱵᱟᱝ, ᱟᱨᱦᱚᱸ ᱵᱟᱹᱠᱤ ᱦᱚᱲ ᱠᱚᱦᱚᱸ ᱵᱟᱲᱟᱭᱟᱠᱚ ᱡᱮ ᱛᱚᱯᱩ ᱫᱟᱥ ᱚᱸᱰᱮ ᱱᱩᱭ ᱴᱨᱤᱴᱢᱮᱱᱴ ᱮ ᱠᱟᱱᱟᱭ, ᱚᱱᱟ ᱨᱮ ᱡᱚᱛᱚ ᱨᱤᱯᱳᱨᱴ ᱦᱮᱡ ᱠᱟᱱᱟ, ᱟᱨᱦᱚᱸ ᱟᱡ ᱨᱮᱱ ᱜᱟᱛᱮ ᱠᱚ ᱵᱟᱲᱟᱭ ᱟᱠᱟᱫ ᱠᱚ᱾ ᱛᱚ ᱱᱤᱛᱚᱜ ᱱᱚᱣᱟ ᱠᱚ ᱦᱩᱭ ᱯᱚᱨᱮ ᱟᱡᱟᱜ ᱞᱟᱹᱭᱮᱫᱼᱟ ᱡᱮ ᱤᱧᱟᱹᱜ ᱡᱤᱵᱚᱱ ᱪᱟᱵᱟᱭᱮᱱ ᱛᱤᱧᱟ, ᱟᱨ ᱡᱩᱫᱤ ᱤᱧ ᱱᱩᱭ ᱴᱷᱮᱱ ᱵᱟᱹᱧ ᱵᱟᱯᱞᱟᱜᱼᱟ, ᱤᱧ ᱟᱫᱚ ᱡᱤᱵᱚᱱ ᱪᱟᱵᱟᱭᱮᱱ ᱛᱤᱧᱟ᱾ ᱡᱚᱛᱚ ᱦᱚᱲ ᱵᱟᱲᱟᱭ ᱠᱮᱫᱟ ᱠᱚ ᱱᱚᱝᱠᱟ ᱱᱚᱝᱠᱟ ᱠᱟᱛᱷᱟ᱾ ᱟᱨᱦᱚᱸ ᱩᱱᱤ ᱴᱷᱮᱱ ᱨᱮᱠᱚᱨᱰ ᱢᱮᱱᱟᱜᱼᱟ ᱱᱚᱣᱟ ᱠᱚ ᱨᱮᱭᱟᱜ, ᱤᱧᱟᱹᱜ ᱵᱤᱱᱟᱹ ᱞᱩᱜᱽᱲᱤ ᱛᱮ ᱤᱭᱟᱹ ᱨᱮᱭᱟᱜ ᱚᱱᱟ ᱠᱚ ᱨᱮᱠᱚᱨᱰ ᱢᱮᱱᱟᱜᱼᱟ᱾ ᱛᱚ ᱩᱱᱤ ᱵᱷᱟᱹᱵᱤᱭᱮᱫᱼᱟᱭ ᱯᱚᱨᱮ ᱛᱮᱦᱚᱸ ᱱᱩᱭ ᱦᱚᱭᱨᱟᱱ ᱫᱟᱲᱮᱭᱟᱹᱧ ᱠᱟᱱᱟ, ᱱᱤᱛᱚᱜ ᱤᱧᱮ ᱦᱚᱭᱨᱟᱱᱤᱧ ᱠᱟᱱᱟ, ᱯᱚᱨᱮ ᱛᱮᱦᱚᱸ ᱦᱚᱭᱨᱟᱱ᱾ ᱚᱱᱟ ᱠᱚ ᱵᱷᱟᱹᱵᱤ ᱵᱟᱲᱟ ᱠᱟᱛᱮ ᱩᱱᱤ ᱮᱠᱪᱩᱭᱮᱞᱤ ᱩᱱᱤ ᱤᱭᱟᱹ ᱪᱟᱵᱟ ᱟᱠᱟᱱᱟᱭ᱾ ᱟᱨ ᱚᱱᱟ ᱛᱟᱠ ᱨᱮ ᱱᱩᱭ ᱞᱚᱵᱚ ᱦᱟᱸᱥᱫᱟ ᱫᱚ ᱯᱟᱞᱮᱱ ᱩᱱᱤ ᱫᱚ ᱵᱟᱭ ᱵᱩᱡᱷᱟᱹᱣ ᱡᱚᱝᱟᱜ ᱠᱟᱱᱟᱭ ᱠᱤ ᱱᱩᱭ ᱫᱚ, ᱱᱩᱭ ᱵᱷᱟᱹᱵᱤᱭᱮᱫᱼᱟᱭ ᱡᱮ ᱠᱟᱹᱡ, ᱩᱱᱤ ᱫᱚ ᱤᱧᱟᱹᱜ ᱵᱩᱡᱷᱟᱹᱣ ᱛᱮᱫᱚ ᱪᱮᱫ ᱪᱚ ᱞᱚᱵᱚ ᱦᱟᱸᱥᱫᱟ ᱫᱚ ᱠᱤᱪᱷᱩ ᱫᱤᱱ ᱠᱷᱚᱱ ᱩᱱᱤ ᱫᱚ ᱯᱞᱟᱱ ᱮᱫᱼᱟᱭ ᱡᱮ ᱱᱩᱭ ᱫᱚ ᱵᱟᱹᱜᱤᱭᱮᱭᱟᱭ, ᱡᱟᱦᱟᱸ ᱜᱮ ᱨᱤᱡᱚᱱ ᱞᱟᱹᱜᱤᱫ ᱛᱮ ᱵᱟᱹᱜᱤᱭᱮᱭᱟᱭ᱾ ᱟᱫᱚ ᱚᱱᱟ ᱞᱟᱹᱜᱤᱫ ᱛᱮᱜᱮ ᱡᱟᱦᱟᱸ ᱜᱮ ᱠᱷᱟᱹᱯᱟᱹᱨᱤᱭᱟᱹᱜ ᱠᱟᱱᱟᱭ ᱠᱤ ᱱᱚᱜᱼᱚᱭ ᱦᱟᱸᱜ ᱠᱟᱛᱷᱟᱭ ᱠᱟᱛᱷᱟᱭ ᱴᱚᱨᱪᱚᱨᱮ ᱠᱟᱱᱟᱭ ᱠᱤ ᱡᱟᱦᱟᱸ ᱜᱮ, ᱚᱱᱟ ᱠᱚᱫᱚ ᱢᱤᱫᱴᱟᱝ ᱵᱟᱦᱟᱱᱟ ᱡᱮ ᱱᱩᱭ ᱯᱷᱮᱰᱚᱜ ᱪᱟᱵᱟᱜ, ᱱᱩᱭ ᱠᱩᱲᱤ ᱡᱩᱫᱤ ᱯᱷᱮᱰᱚᱜ ᱪᱟᱵᱟᱜᱼᱟᱭ ᱛᱟᱦᱞᱮ ᱩᱱᱤ ᱫᱚ ᱟᱡᱟᱜ ᱦᱚᱨ ᱧᱮᱞᱟᱭ, ᱱᱩᱭᱟᱜ ᱦᱚᱨ ᱧᱮᱞᱟᱭ᱾ ᱢᱟᱱᱮ ᱥᱟᱭᱤᱰ ᱠᱚᱜᱼᱟᱭ᱾ ᱥᱟᱭᱤᱰ ᱠᱚᱜᱼᱟᱭ, ᱚᱱᱠᱟ ᱜᱮ ᱯᱟᱪᱮᱫ ᱯᱟᱞᱮᱱ᱾ ᱟᱫᱚ ᱱᱚᱰᱮ ᱤᱭᱟᱹ ᱞᱮᱠᱷᱟᱱ ᱢᱟᱱᱮ ᱞᱚᱵᱚ ᱫᱚ ᱱᱚᱣᱟ ᱦᱚᱸ ᱵᱟᱭ ᱵᱷᱟᱹᱵᱤ ᱜᱚᱫ ᱞᱮᱫᱟ ᱯᱟᱞᱮ ᱩᱱᱤ ᱥᱩᱥᱟᱭᱤᱰᱟᱭ ᱢᱮᱱᱛᱮ᱾ ᱦᱳᱭ᱾ ᱢᱟᱱᱮ ᱚᱱᱟ ᱦᱚᱸ ᱯᱟᱞᱮ ᱵᱟᱭ ᱫᱷᱟᱨᱚᱱᱟ ᱟᱱ ᱛᱟᱦᱮᱱᱟ᱾ ᱦᱳᱭ, ᱦᱳᱭ᱾ ᱛᱚ ᱩᱱᱤ ᱵᱷᱟᱹᱵᱤ ᱵᱟᱲᱟ ᱠᱮᱫᱼᱟ ᱯᱟᱞᱮ ᱱᱚᱝᱠᱟᱧ ᱞᱟᱹᱭ ᱵᱟᱲᱟᱭ ᱠᱷᱟᱱ ᱱᱩᱭ ᱟᱡᱟᱜ ᱢᱚᱱᱮ ᱨᱟᱹᱯᱩᱫᱚᱜ ᱛᱟᱭᱟ, ᱚᱴᱳᱢᱮᱴᱤᱠ ᱤᱧ ᱴᱷᱮᱱ ᱠᱷᱚᱱᱮ ᱥᱟᱭᱤᱰᱚᱜᱼᱟ᱾ ᱦᱳᱭ, ᱦᱳᱭ᱾ ᱢᱟᱱᱮ ᱟᱹᱠᱤᱱᱟᱜ ᱡᱟᱦᱟᱸ ᱠᱟᱛᱷᱟ ᱠᱷᱚᱱᱟᱜ ᱱᱚᱣᱟ ᱵᱚᱱ ᱵᱟᱲᱟᱭ ᱧᱟᱢᱮᱫ ᱞᱮᱠᱟ ᱡᱟᱦᱟᱸ ᱵᱩᱡᱷᱟᱹᱜ ᱠᱟᱱᱟ᱾ ᱦᱳᱭ, ᱦᱳᱭ᱾ ᱟᱫᱚ ᱚᱠᱚᱭ ᱦᱚᱸ ᱚᱱᱠᱟ ᱵᱟᱭ ᱪᱟᱦᱟᱭ ᱠᱤ ᱟᱨ ᱢᱤᱫ ᱦᱚᱲ ᱚᱱᱠᱟ ᱥᱩᱭᱥᱟᱭᱤᱰ ᱵᱟᱭ, ᱞᱚᱵᱚ ᱪᱮᱫ, ᱚᱠᱚᱭ ᱦᱚᱸ ᱵᱟᱭ ᱪᱟᱦᱟᱭ᱾ ᱠᱟᱛᱷᱟ ᱢᱟ ᱚᱱᱟ ᱜᱮ᱾ ᱞᱚᱵᱚ ᱚᱱᱟ ᱦᱩᱭ ᱫᱟᱲᱮᱭᱟᱜᱼᱟ ᱩᱱᱤ ᱢᱤᱥᱠᱟᱞᱠᱩᱞᱮᱥᱚᱱ ᱟᱠᱟᱫᱼᱟᱭ ᱡᱮ ᱛᱤᱱᱟᱹᱝ ᱦᱚᱭᱨᱟᱱᱮ ᱠᱷᱟᱱ, ᱛᱤᱱᱟᱹᱝ ᱩᱱᱤ ᱨᱚᱦᱮᱫᱮ ᱠᱷᱟᱱ ᱫᱚ ᱩᱱᱤ ᱫᱚ ᱥᱟᱢᱵᱲᱟᱣ, ᱢᱟᱱᱮ ᱥᱟᱦᱟᱣ ᱫᱟᱲᱮᱭᱟᱜᱼᱟᱭ᱾ ᱞᱚᱵᱚ ᱫᱚ ᱯᱟᱪᱮᱫ ᱢᱤᱥᱠᱟᱞᱠᱩᱞᱮᱥᱚᱱ ᱟᱠᱟᱫᱼᱟᱭ ᱟᱨ ᱚᱱᱟ ᱨᱮᱭᱟᱜ ᱯᱚᱨᱤᱱᱟᱢ ᱜᱮ ᱱᱩᱭ ᱫᱚ ᱥᱩᱭᱥᱟᱭᱤᱰ ᱟᱠᱟᱫᱼᱟᱭ᱾ ᱟᱨ ᱦᱟᱹᱱᱤ ᱫᱚ ᱵᱷᱟᱹᱵᱤᱭᱮᱫᱼᱟᱭ ᱡᱮ ᱵᱟᱝᱟ, ᱚᱱᱟ ᱫᱚ ᱤᱭᱟᱹ ᱫᱚ ᱵᱟᱝ ᱠᱟᱱᱟ᱾ ᱵᱟᱝᱠᱷᱟᱱ ᱫᱚ ᱞᱚᱵᱚ ᱦᱚᱸ ᱪᱮᱫᱟᱜ ᱪᱟᱦᱟᱣᱟᱭ ᱠᱤ ᱦᱟᱹᱱᱤ ᱥᱩᱭᱥᱟᱭᱤᱰᱚᱜ ᱟᱭ? ᱚᱱᱟ ᱫᱚ ᱞᱚᱵᱚ ᱦᱚᱸ ᱵᱟᱭ ᱪᱟᱦᱟᱣᱟᱭ᱾ ᱠᱤᱱᱛᱩ ᱟᱨ ᱱᱩᱭ ᱠᱩᱲᱤ ᱮᱠᱪᱩᱭᱮᱞᱤ ᱯᱩᱨᱟᱹ ᱤᱭᱟᱹ ᱪᱟᱵᱟ ᱟᱠᱟᱱᱟ, ᱟᱡᱟᱜ ᱚᱱᱟ ᱨᱮᱠᱚᱨᱰᱤᱝ ᱠᱚᱨᱮ ᱠᱷᱚᱱ ᱵᱩᱡᱷᱟᱹᱜ ᱠᱟᱱᱟ, ᱩᱱᱤ ᱠᱩᱲᱤ ᱫᱚ ᱯᱩᱨᱟᱹᱯᱩᱨᱤ ᱯᱩᱨᱟᱹ ᱨᱟᱹᱯᱩᱫ ᱪᱟᱵᱟ ᱟᱠᱟᱱ ᱛᱟᱭᱟ᱾ ᱨᱟᱹᱯᱩᱫ ᱪᱟᱵᱟ ᱟᱠᱟᱱᱟ᱾ ᱩᱱᱤ ᱟᱫᱚ ᱢᱟᱱᱮ ᱢᱟᱲᱟᱝ ᱦᱚᱸ ᱢᱤᱫᱴᱮᱱ ᱥᱩᱭᱥᱟᱭᱤᱰ ᱞᱟᱹᱜᱤᱫ ᱪᱮᱥᱴᱟ ᱟᱠᱟᱫ ᱟᱭ᱾ ᱞᱚᱵᱚ ᱫᱚ ᱵᱩᱡᱷᱟᱹᱣ ᱫᱚᱨᱠᱟᱨ ᱡᱮ ᱱᱩᱭᱟᱜ ᱚᱱᱟ ᱡᱟᱦᱟᱸ ᱜᱮ ᱟᱹᱰᱤ ᱤᱭᱟᱹ ᱪᱟᱵᱟ ᱟᱠᱟᱱᱟ ᱱᱩᱭ᱾ ᱛᱚ ᱟᱢ ᱡᱩᱫᱤ ᱵᱟᱢ ᱪᱟᱦᱮ ᱠᱟᱱᱟᱢ, ᱡᱟᱦᱟᱸ ᱜᱮ ᱢᱤᱫᱴᱟᱝ ᱚᱱᱠᱟ ᱢᱮᱞᱟᱢᱮᱥᱟ ᱠᱟᱛᱮ ᱠᱟᱹᱡ ᱪᱩᱞᱩᱝ ᱩᱱᱤ ᱦᱚᱸ ᱵᱩᱡᱷᱟᱹᱣ ᱫᱚᱨᱠᱟᱨ, ᱵᱟᱝᱟ ᱡᱟᱦᱟᱸ ᱜᱮ ᱠᱟᱨᱚᱱ ᱛᱮ ᱤᱧ ᱫᱚ ᱥᱮᱯᱟᱨᱮᱴᱚᱜ ᱠᱟᱱᱟ, ᱟᱢ ᱥᱮᱯᱟᱨᱮᱴᱚᱜ ᱠᱟᱱᱟ, ᱵᱮᱥ ᱵᱮᱥ ᱛᱮᱦᱚᱸ ᱞᱟᱹᱭ ᱠᱟᱛᱮ ᱦᱚᱸ ᱚᱱᱟ ᱯᱟᱪᱮᱫ ᱯᱟᱞᱮᱱ ᱚᱱᱟ ᱫᱚ ᱦᱩᱭ ᱫᱟᱲᱮᱭᱟᱜ ᱜᱮᱭᱟ᱾ ᱠᱤᱱᱛᱩ ᱢᱟᱱᱮ ᱟᱢ ᱤᱱᱟᱹ ᱦᱤᱱᱚᱥᱛᱟᱭ ᱠᱟᱱᱟᱢ, ᱚᱱᱟ ᱦᱤᱱᱚᱥᱛᱟ ᱛᱮᱜᱮ ᱦᱟᱹᱱᱤ ᱫᱚ ᱟᱨᱦᱚᱸ ᱡᱟᱹᱥᱛᱤ ᱠᱷᱟᱨᱟᱯ ᱵᱩᱡᱷᱟᱹᱣ ᱠᱟᱛᱮ ᱤᱭᱟᱹ ᱠᱟᱜ ᱚᱱᱠᱟ ᱥᱴᱮᱯ ᱮ ᱦᱟᱛᱟᱣ᱾ ᱡᱮᱛᱮ ᱡᱟᱦᱟᱸ ᱦᱩᱭ ᱨᱮᱦᱚᱸ, ᱥᱩᱭᱥᱟᱭᱤᱰ ᱫᱚ ᱚᱠᱚᱭ ᱥᱩᱭᱥᱟᱭᱤᱰ ᱟᱭ, ᱚᱱᱟ ᱫᱚ ᱵᱟᱝ ᱠᱚᱨᱟᱣ ᱫᱚᱨᱠᱟᱨ ᱜᱮ, ᱚᱱᱟ ᱫᱚ ᱵᱟᱝ ᱠᱚᱨᱟᱣ ᱫᱚᱨᱠᱟᱨ ᱜᱮ᱾ ᱟᱫᱚ ᱱᱚᱰᱮ ᱫᱚᱧ ᱠᱚᱨᱟᱣ ᱠᱟᱜᱼᱟ, ᱟᱫᱚ ᱪᱤᱠᱟᱹᱭᱟ? ᱚᱱᱟ ᱫᱚ ᱚᱠᱚᱭ ᱫᱚᱥᱮᱭᱟ ᱢᱮᱱᱛᱮ ᱱᱚᱰᱮ ᱫᱚ ᱠᱟᱛᱷᱟ ᱫᱚ ᱵᱟᱝ ᱨᱟᱠᱟᱵ ᱠᱟᱱᱟ᱾ ᱦᱳᱭ, ᱵᱟᱵᱚ ᱞᱟᱹᱭᱮᱜᱼᱟ ᱵᱚ᱾ ᱠᱤᱱᱛᱩ ᱡᱩᱫᱤ ᱫᱚᱥᱚᱜ ᱠᱷᱟᱱ ᱫᱚᱭ ᱚᱠᱚᱭ ᱜᱮ ᱟᱡ ᱥᱟᱶᱛᱮ ᱞᱟᱥᱴ ᱜᱟᱞᱢᱟᱨᱟᱣ ᱠᱟᱛᱮ ᱱᱚᱣᱟ ᱠᱚ ᱯᱚᱨᱤᱱᱟᱢ ᱦᱩᱭ ᱠᱟᱱᱟ, ᱩᱱᱤ ᱜᱮ᱾ ᱢᱟᱲᱟᱝ ᱚᱠᱚᱭ ᱵᱚᱭᱯᱷᱨᱮᱱᱰ ᱛᱟᱦᱮᱸᱭᱟᱭ ᱠᱤ ᱵᱟᱭ ᱛᱟᱦᱮᱸᱭᱟ, ᱚᱱᱟ ᱫᱚ ᱢᱟᱱᱮ ᱢᱟ ᱠᱟᱛᱷᱟ᱾ ᱟᱫᱚ ᱱᱚᱣᱟ ᱫᱟᱫᱟ ᱱᱤᱛᱚᱜ ᱡᱟᱦᱟᱸ ᱤᱱᱵᱷᱮᱥᱴᱤᱜᱮᱥᱚᱱ ᱪᱟᱹᱞᱩ ᱟᱠᱟᱱᱟ, ᱱᱚᱣᱟ ᱥᱴᱮᱴᱟᱥ ᱱᱤᱛᱚᱜ ᱚᱠᱟ ᱞᱮᱠᱟ? ᱮᱠᱪᱩᱭᱮᱞᱤ ᱡᱟᱦᱟᱸ ᱧᱮᱞᱚᱜ ᱠᱟᱱᱟ, ᱯᱨᱚᱜᱨᱮᱥ ᱢᱟ ᱡᱟᱹᱥᱛᱤ ᱵᱟᱝ ᱦᱤᱡᱩᱜ ᱠᱟᱱᱟ᱾ ᱟᱫᱚ ᱵᱟᱵᱚ ᱵᱟᱲᱟᱭᱟ ᱪᱤᱠᱟᱹᱜ ᱠᱟᱱᱟ᱾ ᱦᱩᱭ ᱫᱟᱲᱮᱭᱟᱜᱼᱟ ᱯᱩᱞᱤᱥ ᱟᱵᱚ ᱴᱷᱮᱱ ᱵᱟᱠᱚ ᱞᱟᱹᱭᱮᱫᱼᱟ ᱠᱚ, ᱠᱤᱱᱛᱩ ᱡᱟᱦᱟᱸ ᱛᱤᱱᱟᱹᱜ ᱞᱟᱹᱭᱮᱫᱼᱟ ᱠᱚ, ᱪᱮᱫ ᱦᱚᱸ ᱵᱟᱝ ᱦᱩᱭᱩᱜ ᱠᱟᱱ ᱞᱮᱠᱟ ᱵᱩᱡᱷᱟᱹᱜ ᱠᱟᱱᱟ᱾ ᱟᱫᱚ ᱧᱮᱞᱟᱵᱚ ᱪᱮᱫ ᱞᱮᱠᱟ ᱪᱤᱠᱟᱹᱜ ᱠᱟᱱᱟ᱾ ᱮᱠᱪᱩᱭᱮᱞᱤ ᱱᱚᱰᱮ ᱫᱚ ᱟᱵᱚ ᱫᱚ ᱟᱵᱚᱣᱟᱜ ᱡᱟᱦᱟᱸ ᱛᱤᱱᱟᱹᱜ ᱟᱱᱰᱟᱨᱥᱴᱮᱱᱰᱤᱝ, ᱚᱱᱟ ᱦᱤᱥᱟᱹᱵ ᱛᱮ ᱟᱵᱚ ᱞᱟᱹᱭᱮᱫᱼᱟ ᱵᱚ᱾ ᱦᱳᱭ᱾ ᱠᱤᱱᱛᱩ ᱚᱱᱟ ᱫᱚ ᱯᱩᱞᱤᱥ ᱟᱡᱟᱜ ᱵᱷᱟᱨᱥᱚᱱ ᱟᱨ ᱢᱤᱫᱴᱟᱝ ᱩᱰᱩᱠᱟᱭ, ᱪᱮᱫ ᱩᱰᱩᱠᱟᱭ ᱚᱱᱟ ᱫᱚ ᱵᱟᱵᱚ ᱵᱟᱲᱟᱭ ᱟᱠᱟᱫ ᱟᱵᱚ᱾ ᱦᱩᱭ ᱫᱟᱲᱮᱭᱟᱜᱼᱟ ᱟᱨᱦᱚᱸ ᱤᱱᱵᱷᱮᱥᱴᱤᱜᱮᱥᱚᱱ᱾ ᱱᱚᱣᱟ ᱫᱚ ᱟᱵᱚ ᱡᱟᱦᱟᱸ ᱛᱤᱱᱟᱹᱜ ᱵᱟᱲᱟᱭ ᱟᱠᱟᱫ, ᱟᱵᱚ ᱫᱚ ᱱᱩᱭ ᱠᱩᱲᱤ ᱨᱤᱱ ᱜᱟᱛᱮ ᱠᱚ ᱴᱷᱮᱱ ᱠᱷᱚᱱ ᱠᱤ ᱩᱱᱤ ᱛᱚᱯᱩ ᱫᱟᱥ ᱡᱟᱦᱟᱸ ᱯᱩᱞᱤᱥ ᱥᱟᱢᱱᱮ ᱞᱟᱹᱭ ᱠᱮᱜᱼᱟ, ᱚᱱᱟ ᱠᱷᱚᱱ ᱵᱟᱲᱟᱭᱟᱵᱚ᱾ ᱦᱳᱭ, ᱟᱵᱚ ᱢᱟᱲᱟᱝ ᱦᱚᱸ ᱩᱱᱤᱭᱟᱜ ᱱᱚᱢᱵᱚᱨ ᱦᱚᱸ ᱵᱟᱝ ᱛᱟᱦᱮᱸ ᱠᱟᱱ ᱜᱮᱭᱟ, ᱨᱚᱯᱚᱲ ᱦᱚᱸ ᱵᱟᱝ ᱨᱚᱯᱚᱲ ᱠᱟᱱᱟ ᱚᱠᱚᱭ ᱦᱚᱸ᱾ ᱦᱳᱭ, ᱦᱳᱭ, ᱦᱳᱭ᱾ ᱟᱨ ᱦᱳᱭ, ᱟᱫᱚ ᱞᱚᱵᱚᱣᱟᱜ ᱥᱟᱭᱤᱰ ᱟᱜ ᱥᱴᱳᱨᱤ ᱛᱚ ᱚᱱᱟ ᱦᱚᱸ ᱵᱟᱵᱚ ᱵᱟᱲᱟᱭᱟᱵᱚ, ᱚᱱᱟ ᱦᱳᱭ᱾ ᱮᱠᱪᱩᱭᱮᱞᱤ ᱚᱱᱟ ᱫᱚ ᱞᱚᱵᱚ ᱦᱚᱸ ᱡᱮᱦᱮᱛᱩ ᱞᱚᱵᱚ ᱵᱟᱲᱟᱭ ᱟᱠᱟᱫ ᱡᱮ ᱟᱡ ᱚᱱᱟᱨᱮ ᱢᱮᱱᱟᱭ ᱜᱮᱭᱟᱭ, ᱟᱡᱟᱜ ᱤᱱᱵᱷᱚᱞᱵᱷᱢᱮᱱᱴ ᱢᱮᱱᱟᱜ ᱜᱮᱭᱟ, ᱟᱡ ᱜᱮ ᱯᱩᱞᱤᱥ ᱥᱟᱢᱱᱟ ᱨᱮ ᱦᱮᱡ ᱠᱟᱛᱮ ᱰᱟᱭᱨᱮᱠᱴᱞᱤ ᱞᱟᱹᱭ ᱨᱮᱭᱟᱜ ᱛᱟᱦᱮᱸ ᱡᱮ ᱱᱚᱝᱠᱟ ᱱᱚᱝᱠᱟ ᱡᱟᱦᱟᱸ ᱜᱮ᱾ ᱛᱚᱵᱮᱭᱮᱱᱟ ᱡᱩᱫᱤ ᱩᱱᱤ ᱫᱚᱥ ᱟᱠᱟᱫ ᱟᱭ, ᱚᱱᱟ ᱦᱚᱸ ᱚᱱᱟ ᱦᱤᱥᱟᱹᱵ ᱛᱮᱜᱮ ᱟᱠᱚ ᱦᱩᱭ ᱫᱟᱲᱮᱭᱟᱜᱼᱟ ᱢᱤᱱᱤᱢᱟᱞ ᱯᱟᱱᱤᱥᱢᱮᱱᱴ ᱮᱢ ᱫᱟᱲᱮᱭᱟᱜᱼᱟ᱾ ᱟᱨ ᱡᱩᱫᱤ ᱩᱱᱤ ᱩᱠᱩ ᱵᱟᱲᱟᱭ ᱠᱟᱱᱟᱭ, ᱤᱭᱟᱹ ᱵᱟᱲᱟᱭ ᱠᱟᱱᱟ, ᱠᱚᱯᱤ ᱪᱮᱫ ᱠᱚ ᱚᱠᱚᱭ ᱠᱚᱠᱚ ᱥᱠᱨᱤᱱᱥᱚᱴ ᱟᱠᱟᱫᱼᱟ, ᱦᱳᱭ, ᱦᱳᱭ, ᱵᱷᱚᱭᱮᱥ ᱚᱱᱟ ᱨᱮᱠᱚᱨᱰ ᱠᱚ, ᱚᱱᱟ ᱠᱚ ᱠᱚᱭᱮᱫ ᱠᱚ ᱛᱟᱦᱮᱸᱫ ᱮᱱ ᱦᱤᱞᱳᱜ᱾ ᱦᱳᱭ, ᱦᱳᱭ, ᱚᱱᱟ ᱠᱚ ᱦᱟᱛᱟᱣ ᱟᱠᱟᱫ ᱠᱚ᱾ ᱛᱚ ᱱᱚᱜᱼᱚ ᱱᱚᱝᱠᱟ᱾ ᱛᱚ ᱧᱮᱞᱟᱵᱚᱱ ᱚᱠᱟ ᱥᱮᱱ ᱪᱚ, ᱱᱚᱰᱮ ᱡᱤᱱᱤᱥ ᱠᱚ ᱡᱩᱫᱤ ᱵᱚᱱ ᱧᱮᱞ ᱜᱮᱭᱟ ᱦᱟᱸᱜ, ᱱᱚᱰᱮ ᱟᱨ ᱢᱤᱫᱴᱟᱝ ᱠᱟᱛᱷᱟ ᱡᱟᱦᱟᱸ ᱞᱮᱠᱟ ᱵᱤᱱ ᱞᱟᱹᱭ ᱠᱮᱜᱼᱟ, ᱡᱟᱦᱟᱸ ᱞᱮᱠᱟ, ᱢᱟᱱᱮ ᱡᱟᱦᱟᱸ ᱛᱤᱱᱟᱹᱜ ᱨᱩᱣᱟᱹ ᱦᱟᱹᱥᱩ ᱚᱠᱛᱚ ᱠᱚᱨᱮ ᱦᱚᱸ ᱞᱚᱵᱚ ᱱᱩᱭ ᱴᱷᱮᱱ ᱯᱷᱳᱱ ᱠᱟᱛᱮ ᱜᱮ ᱱᱩᱭᱟᱜ ᱠᱷᱚᱵᱚᱨᱮ ᱦᱟᱛᱟᱣᱮᱫ ᱛᱟᱦᱮᱱᱟᱭ᱾ ᱦᱳᱭ᱾ ᱠᱤ, ᱢᱟᱱᱮ ᱨᱟᱱ ᱟᱹᱜᱩ ᱦᱚᱴᱚᱣᱟᱭ ᱯᱮ, ᱠᱤ ᱱᱚᱰᱮ ᱦᱚᱥᱯᱤᱴᱟᱞ ᱨᱮ ᱤᱫᱤᱭᱮ ᱯᱮ᱾ ᱛᱚ ᱡᱩᱫᱤ ᱠᱤᱪᱷᱩ ᱱᱚᱣᱟ ᱨᱮ ᱟᱡ ᱤᱱᱵᱷᱚᱞᱵᱷ ᱵᱟᱭ ᱛᱟᱦᱮᱸ ᱠᱟᱱ ᱜᱮ ᱛᱟᱦᱮᱱᱟ, ᱠᱤ ᱵᱟᱹᱪᱩᱜ ᱟᱠᱟᱫᱮ ᱜᱮᱭᱟ, ᱛᱟᱦᱚᱞᱮ ᱡᱟᱦᱟᱸ ᱞᱮᱠᱟ ᱱᱩᱭ ᱥᱩᱥᱟᱭᱤᱰ ᱠᱮᱫ ᱜᱮᱭᱟ ᱢᱮᱱᱛᱮ ᱠᱷᱚᱵᱚᱨᱮ ᱟᱸᱡᱚᱢ ᱠᱮᱜᱼᱟ, ᱛᱚ ᱟᱢ ᱡᱟᱦᱟᱸ ᱨᱮᱜᱮᱢ ᱛᱟᱦᱮᱸ ᱠᱚᱜ, ᱟᱢ ᱦᱤᱡᱩᱜ ᱞᱟᱹᱠᱛᱤ ᱠᱟᱱ ᱜᱮ ᱛᱟᱦᱮᱱᱟ, ᱡᱮᱛᱮ ᱵᱤᱱ ᱵᱟᱯᱞᱟ ᱨᱮᱱᱟᱜ ᱠᱩᱠᱢᱩ ᱵᱤᱱ ᱧᱮᱞ ᱞᱮᱫ ᱛᱟᱦᱮᱱᱟ᱾ ᱮᱠᱡᱮᱠᱴᱞᱤ, ᱦᱳᱭ᱾ ᱡᱮᱛᱮ ᱦᱚᱸ ᱱᱚᱰᱮ ᱩᱱᱟᱹᱜ, ᱱᱚᱰᱮ ᱵᱮᱝᱜᱟᱞᱳᱨ ᱨᱮᱱ ᱟᱵᱚ ᱦᱚᱲ ᱠᱚ ᱡᱟᱦᱟᱸ ᱜᱮ ᱯᱩᱭᱥᱟᱹ ᱠᱚ ᱜᱤᱰᱤ ᱡᱟᱣᱨᱟ ᱠᱮᱜᱼᱟ, ᱤᱱᱟᱹ ᱯᱚᱨᱮ ᱟᱡᱟᱜ ᱠᱟᱹᱢᱤ ᱢᱟᱲᱟᱝ ᱮᱱ ᱛᱟᱭᱟ, ᱠᱤ ᱚᱱᱟ ᱡᱤᱱᱤᱥ ᱨᱮ ᱟᱡ ᱦᱚᱸ ᱠᱤᱱᱛᱩ ᱡᱩᱫᱤ ᱠᱟᱹᱴᱤᱡ ᱜᱚᱲᱚ ᱥᱚᱯᱚᱦᱚᱫ ᱮ ᱛᱟᱦᱮᱸ ᱠᱚᱜ ᱜᱮᱭᱟ, ᱡᱮ ᱵᱟᱝᱟ ᱱᱚᱝᱠᱟ ᱱᱚᱝᱠᱟ ᱪᱮᱫ ᱦᱩᱭᱱᱟ, ᱤᱧ ᱦᱚᱸ ᱵᱟᱹᱧ ᱵᱟᱲᱟᱭ ᱫᱟᱲᱮᱭᱟᱜ ᱠᱟᱱᱟ, ᱛᱟᱠᱤ ᱚᱱᱟ ᱡᱤᱱᱤᱥ ᱨᱮ ᱟᱡ ᱥᱮᱱ ᱦᱚᱸ ᱩᱱᱟᱹᱜ ᱟᱸᱜᱩᱴᱷᱤ ᱫᱚ ᱵᱟᱝ ᱨᱟᱠᱟᱵ ᱠᱚᱜᱼᱟ ᱯᱟᱞᱮ, ᱤᱧ ᱡᱟᱧ ᱵᱷᱟᱹᱵᱤ ᱵᱟᱲᱟᱭᱟ᱾ ᱦᱳᱭ, ᱦᱳᱭ, ᱦᱳᱭ᱾ ᱡᱩᱫᱤ ᱱᱩᱠᱩ ᱠᱚ ᱠᱚᱯᱟᱨᱮᱴ ᱠᱚᱣᱟ ᱠᱤ ᱟᱡᱟᱜ ᱢᱟᱱᱮ, ᱞᱟᱹᱭ ᱜᱟᱱ ᱞᱮᱠᱷᱟᱱ ᱱᱩᱭ ᱨᱮᱱ ᱮᱸᱜᱟᱛ ᱟᱯᱟᱛ ᱢᱟ ᱱᱮᱯᱟᱞ ᱨᱮᱠᱚ ᱛᱟᱦᱮᱱ ᱠᱟᱱᱟ᱾ ᱦᱮᱸ᱾ ᱱᱚᱰᱮ ᱢᱟ ᱠᱮᱵᱚᱞ ᱡᱩᱫᱤ ᱛᱟᱦᱮᱱ ᱠᱟᱱ ᱜᱮᱭᱟ, ᱢᱟᱲᱟᱝ ᱚᱠᱚᱭ ᱚᱠᱟ ᱞᱮᱠᱟ ᱠᱚ ᱛᱟᱦᱮᱸ ᱠᱟᱱᱟ, ᱚᱱᱟ ᱢᱟ ᱡᱟᱦᱟᱸ ᱠᱟᱱ ᱜᱮ᱾ ᱱᱤᱛᱚᱜ ᱢᱟᱱᱮ ᱡᱩᱫᱤ ᱟᱹᱠᱤᱱ ᱠᱤᱱ ᱵᱟᱯᱞᱟᱜ ᱨᱮᱱᱟᱜ ᱠᱩᱠᱢᱩ ᱠᱤᱱ ᱧᱮᱞ ᱞᱮᱫ ᱜᱮ ᱛᱟᱦᱮᱱᱟ, ᱛᱟᱦᱚᱞᱮ ᱡᱚᱛᱚᱱᱟᱜ ᱫᱩᱠ ᱥᱩᱠ ᱢᱟ ᱱᱩᱭ ᱜᱮ ᱥᱮᱭᱟᱨ ᱟᱭ ᱠᱟᱱ ᱛᱟᱦᱮᱱᱟ᱾ ᱡᱮᱛᱮ ᱦᱚᱸ ᱢᱤᱫᱴᱟᱝ ᱱᱩᱭᱟᱜ ᱞᱟᱥᱴ ᱚᱱᱛᱤᱢ ᱢᱟᱱᱮ ᱜᱩᱡᱩᱜ ᱚᱠᱛᱚ ᱨᱮᱦᱚᱸ ᱵᱟᱢ ᱦᱮᱡ ᱫᱟᱲᱮᱭᱟᱜ ᱠᱟᱱᱟ, ᱠᱤ ᱱᱤᱛᱚᱜ ᱚᱱᱟ ᱵᱷᱤᱛᱨᱤ ᱨᱮ ᱤᱱᱵᱷᱮᱥᱴᱤᱜᱮᱥᱚᱱ ᱪᱟᱹᱞᱩ ᱟᱠᱟᱱᱟ, ᱱᱚᱰᱮ ᱦᱚᱸ ᱵᱟᱢ ᱠᱚᱯᱟᱨᱮᱴ ᱮᱫ ᱠᱚᱜᱮᱭᱟ ᱟᱨ ᱩᱠᱩ ᱵᱟᱲᱟᱜ ᱠᱟᱱᱟ, ᱛᱟᱨ ᱢᱟᱱᱮ ᱟᱢ ᱟᱢ ᱛᱮᱜᱮᱢ ᱫᱚᱨᱥᱟᱜ ᱠᱟᱱᱟ ᱡᱮ ᱤᱧ ᱦᱚᱸ ᱱᱚᱣᱟ ᱨᱮ ᱤᱱᱵᱷᱚᱞᱵᱷ ᱢᱤᱱᱟᱹᱧᱟ ᱢᱮᱱᱛᱮ᱾ ᱥᱟᱯᱳᱡᱽ ᱱᱤᱛᱚᱜ ᱩᱱᱠᱩ ᱪᱤᱞᱤ ᱠᱚᱠᱚ ᱦᱚᱦᱚ ᱟᱠᱚ ᱠᱟᱱᱟ, ᱩᱱᱠᱩᱣᱟᱜ ᱥᱴᱮᱴᱢᱮᱱᱴ ᱠᱚ ᱦᱟᱛᱟᱣᱮᱫᱼᱟ, ᱛᱚ ᱱᱚᱰᱮ ᱯᱩᱞᱤᱥ ᱦᱚᱸ ᱠᱟᱹᱢᱤ ᱱᱚᱣᱟ ᱠᱟᱱ ᱜᱮ ᱛᱟᱦᱮᱱᱟ ᱡᱮ ᱵᱟᱝᱟ ᱩᱱᱤ ᱦᱚᱸ ᱯᱷᱳᱱ ᱠᱟᱛᱮ ᱠᱚ ᱦᱚᱦᱚᱣᱟᱭ ᱨᱮᱱᱟᱜ ᱠᱟᱛᱷᱟ ᱠᱟᱱ ᱜᱮ ᱛᱟᱦᱮᱱᱟ᱾ ᱛᱟᱨᱯᱚᱨ ᱩᱱᱤ ᱠᱚ ᱦᱚᱦᱚᱣᱟᱭ ᱠᱟᱱᱟ ᱥᱮ ᱵᱟᱠᱚ ᱦᱚᱦᱚᱣᱟᱭ ᱠᱟᱱᱟ, ᱪᱮᱫ ᱞᱮᱠᱟ ᱠᱟᱱᱟ, ᱚᱱᱟ ᱵᱟᱵᱚᱱ ᱵᱟᱲᱟᱭ ᱫᱟᱲᱮᱭᱟᱜ ᱠᱟᱱᱟ᱾ ᱟᱨ ᱢᱤᱫᱴᱮᱱ ᱠᱟᱛᱷᱟ ᱩᱭᱦᱟᱹᱨᱮᱱ ᱛᱤᱧᱟᱹ ᱡᱮ ᱞᱚᱵᱚ, ᱦᱳᱭ, ᱚᱸᱰᱮ ᱪᱮᱫ ᱞᱟᱹᱭᱟ, ᱞᱚᱵᱚ ᱫᱚ ᱱᱩᱭᱟᱜ ᱤᱱᱥᱴᱟᱜᱨᱟᱢ, ᱯᱷᱮᱥᱵᱩᱠ ᱨᱮᱭᱟᱜ ᱯᱟᱥᱣᱟᱨᱰ ᱠᱚ ᱵᱟᱲᱟᱭ ᱞᱮᱫ ᱛᱟᱦᱮᱸᱫ ᱢᱟᱲᱟᱝ ᱠᱷᱚᱱ ᱜᱮ᱾ ᱡᱩᱫᱤ ᱢᱟᱲᱟᱝ ᱠᱷᱚᱱ ᱵᱟᱲᱟᱭ ᱞᱮᱫ ᱛᱟᱦᱮᱸᱫ, ᱛᱚ ᱱᱚᱜᱼᱚ ᱱᱟ ᱯᱷᱳᱴᱳ ᱠᱚ ᱵᱷᱟᱭᱨᱟᱞ ᱵᱟᱲᱟᱜ ᱠᱟᱱᱟ ᱱᱤᱛᱚᱜ, ᱚᱱᱟ ᱠᱚᱦᱚᱸ ᱢᱟᱲᱟᱝ ᱠᱷᱚᱱ ᱵᱟᱲᱟᱭ ᱞᱮᱫ ᱛᱟᱦᱮᱸᱫ᱾ ᱠᱤᱱᱛᱩ ᱱᱚᱜᱼᱚᱭ ᱱᱩᱭ ᱠᱩᱲᱤ ᱞᱟᱹᱭ ᱠᱮᱫ ᱯᱚᱨᱮ, ᱚᱱᱟ ᱞᱟᱥᱴ ᱢᱤᱫ ᱫᱤᱱ ᱵᱟᱨ ᱫᱤᱱ, ᱵᱟᱨᱥᱤᱧ ᱨᱮ, ᱤᱧ ᱡᱚᱠᱷᱟᱡ ᱮᱱᱟ ᱚᱱᱟ ᱠᱚ ᱩᱱᱤ ᱴᱷᱮᱱ ᱢᱟ ᱮᱠᱥᱮᱥᱤᱵᱚᱞ ᱛᱟᱦᱮᱱᱟ, ᱚᱱᱟ ᱯᱷᱳᱴᱳ ᱠᱚ ᱱᱩᱭ ᱴᱷᱮᱱ ᱛᱟᱦᱮᱸ ᱞᱮᱱ ᱜᱮ ᱛᱟᱭᱟ᱾ ᱯᱷᱳᱴᱳ ᱛᱟᱦᱮᱸ ᱯᱚᱨᱮ ᱱᱩᱭ ᱟᱨᱦᱚᱸ ᱱᱩᱭ ᱦᱟᱹᱱᱤ ᱛᱚᱯᱩᱫᱟ ᱥᱟᱶᱛᱮ ᱜᱟᱞᱢᱟᱨᱟᱣ ᱠᱟᱱᱟᱭ᱾ ᱞᱚᱵᱚ ᱰᱟᱭᱨᱮᱠᱴᱞᱤ ᱜᱟᱞᱢᱟᱨᱟᱣ ᱠᱟᱱᱟ ᱛᱚᱯᱩᱫᱟ ᱥᱟᱶᱛᱮ᱾ ᱛᱟᱨ ᱢᱟᱱᱮ ᱪᱮᱫ? ᱟᱢ ᱡᱩᱫᱤ ᱦᱟᱹᱱᱤ ᱵᱷᱟᱹᱵᱤ ᱠᱟᱱᱟᱢ, ᱩᱱᱤ ᱥᱟᱞᱟᱜ ᱟᱡᱟᱜ ᱥᱚᱢᱯᱚᱨᱠᱚ ᱛᱟᱦᱮᱸ ᱞᱮᱱ ᱛᱟᱭᱟ, ᱟᱨ ᱚᱱᱟ ᱞᱟᱹᱜᱤᱫ ᱛᱮ ᱡᱩᱫᱤ ᱟᱢᱟᱜ ᱱᱚᱰᱮ ᱥᱚᱢᱯᱚᱨᱠᱚ ᱵᱨᱮᱠᱚᱯᱚᱜ ᱠᱟᱱ ᱛᱟᱭᱟ, ᱛᱟᱦᱚᱞᱮ ᱛᱚ ᱪᱮᱫ ᱞᱮᱠᱟᱛᱮ ᱦᱟᱹᱱᱤ ᱥᱟᱞᱟᱜ ᱜᱟᱞᱢᱟᱨᱟᱣ ᱟᱢ ᱰᱟᱭᱨᱮᱠᱴᱞᱤ ᱯᱷᱳᱱ ᱠᱟᱛᱮ? ᱚᱱᱟ ᱦᱚᱸ ᱱᱚᱨᱢᱟᱞ ᱜᱟᱞᱢᱟᱨᱟᱣ ᱠᱟᱱᱟ᱾ ᱦᱮᱸ? ᱛᱟᱨ ᱢᱟᱱᱮ ᱟᱢᱟᱜ ᱯᱟᱨᱯᱟᱥ ᱫᱚ ᱦᱩᱭᱩᱜ ᱠᱟᱱᱟ ᱥᱳᱞᱟᱢᱤ ᱥᱟᱶᱛᱮ ᱵᱨᱮᱠᱚᱯ ᱢᱮ, ᱠᱤᱱᱛᱩ ᱞᱚᱵᱚᱫᱟ ᱥᱟᱶᱛᱮ ᱠᱳᱱᱳ ᱟᱢᱟᱜ ᱯᱨᱚᱵᱞᱮᱢ ᱫᱚ ᱢᱮᱱᱞᱤ ᱵᱟᱹᱱᱩᱜ ᱛᱟᱢᱟ᱾ ᱦᱮᱸ? ᱠᱤᱱᱛᱩ ᱟᱢᱟᱜ ᱯᱟᱨᱯᱟᱥ ᱦᱩᱭᱩᱜ ᱠᱟᱱᱟ ᱥᱳᱞᱟᱢᱤ ᱥᱟᱶᱛᱮ ᱵᱨᱮᱠᱚᱯ ᱮᱜ ᱟᱢ, ᱤᱱᱟᱹᱜᱮ᱾ ᱛᱟᱨ ᱢᱟᱱᱮ ᱟᱢ ᱟᱡᱟᱜ ᱮᱱᱡᱚᱭ ᱵᱟᱲᱟ ᱠᱮᱜᱼᱟᱭ ᱡᱟᱦᱟᱸ ᱛᱤᱱᱟᱹᱜ ᱫᱤᱱ, ᱛᱟᱨᱯᱚᱨᱮ ᱱᱩᱭ ᱫᱚ ᱵᱷᱟᱹᱵᱤᱭᱮᱜᱼᱟᱭ, ᱪᱚᱞᱚ ᱱᱩᱭ ᱫᱚ ᱱᱚᱰᱮ ᱜᱮ ᱵᱟᱹᱜᱤ ᱠᱟᱭᱟ, ᱟᱨ ᱢᱤᱫᱴᱟᱝ ᱟᱨᱦᱚᱸ ᱚᱠᱚᱭ ᱢᱤᱫᱴᱟᱝ ᱱᱟᱣᱟ ᱥᱟᱵᱮᱭᱟ᱾ ᱚᱱᱠᱟᱱ ᱫᱷᱟᱨᱟ ᱨᱮ ᱚᱱᱟ ᱯᱞᱟᱱᱤᱝ ᱨᱮ ᱛᱟᱦᱮᱸ ᱠᱟᱱᱟᱭ ᱵᱚᱫᱷᱮ᱾ ᱦᱳᱭ᱾ ᱚᱱᱟ ᱛᱮᱜᱮ ᱢᱟᱱᱮ ᱡᱚᱠᱷᱚᱱ ᱱᱤᱛᱚᱜ ᱱᱚᱣᱟ ᱠᱮᱥ ᱴᱟ ᱱᱟᱛᱮ ᱥᱤᱨᱤᱭᱟᱥ ᱤᱫᱤᱭᱮᱱᱟ, ᱦᱳᱭ᱾ ᱛᱚ ᱚᱱᱟᱛᱮ ᱯᱟᱞᱮ ᱦᱟᱸᱜ ᱡᱮᱦᱮᱛᱩ ᱟᱡ ᱴᱷᱮᱱ ᱮᱠᱥᱮᱥ ᱠᱚ ᱛᱟᱦᱮᱸ ᱠᱟᱱᱟ, ᱚᱱᱟ ᱯᱷᱳᱴᱳ ᱠᱚ ᱯᱟᱞᱮ ᱦᱟᱸᱜ ᱥᱮᱭᱟᱨ ᱵᱟᱲᱟᱭᱮᱫᱼᱟ᱾ ᱦᱳᱭ, ᱢᱟᱱᱮ ᱚᱱᱟ ᱯᱷᱳᱴᱳ ᱡᱮ ᱡᱩᱫᱤ ᱱᱤᱛ ᱮᱠᱥᱮᱥ ᱫᱟᱲᱮᱭᱟᱜ ᱠᱟᱱᱟᱭ, ᱢᱟᱲᱟᱝ ᱦᱚᱸ ᱟᱡ ᱮᱠᱥᱮᱥ ᱟᱠᱟᱫ ᱜᱮᱭᱟᱭ ᱯᱟᱪᱮ᱾ ᱛᱚᱯᱩᱫᱟ ᱥᱟᱶᱛᱮ ᱱᱚᱨᱢᱟᱞ ᱜᱮ ᱨᱚᱲᱮᱫᱼᱟᱭ᱾ ᱛᱟᱨ ᱢᱟᱱᱮ ᱫᱚ ᱪᱮᱫ? ᱛᱟᱨ ᱢᱟᱱᱮ ᱟᱢ ᱫᱚ ᱱᱩᱭ ᱥᱟᱶᱛᱮ, ᱮᱠᱪᱩᱭᱮᱞᱤ ᱱᱩᱭ ᱥᱟᱶᱛᱮ ᱯᱨᱚᱵᱞᱮᱢ ᱫᱚ ᱟᱢᱟᱜ ᱵᱟᱹᱱᱩᱜ ᱛᱟᱢᱟ᱾ ᱟᱢᱟᱜ ᱢᱮᱱᱟᱜ ᱛᱮᱜᱮ ᱱᱩᱭ ᱠᱩᱲᱤ ᱪᱮᱫ ᱞᱮᱠᱟᱛᱮ ᱪᱷᱩᱴᱠᱟᱨᱟ ᱧᱟᱢᱤᱧ, ᱵᱟᱥ ᱤᱱᱟᱹᱜᱮ᱾ ᱛᱚ ᱮᱠᱪᱩᱭᱮᱞᱤ ᱟᱫᱚ ᱪᱮᱫ ᱵᱟ ᱞᱟᱹᱭᱟ, ᱮᱠᱪᱩᱭᱮᱞᱤ ᱱᱚᱣᱟ ᱨᱤᱞᱮᱥᱚᱱ ᱠᱚᱫᱚ ᱟᱹᱰᱤ ᱯᱟᱨᱥᱚᱱᱟᱞ ᱪᱤᱡᱽ ᱠᱟᱱᱟ, ᱚᱱᱟ ᱫᱚ ᱵᱟᱦᱨᱮ ᱠᱷᱚᱱ ᱫᱚ ᱟᱵᱚ ᱡᱟᱡᱽ ᱦᱚᱸ ᱥᱟᱹᱦᱤ ᱫᱚ ᱵᱟᱝ ᱠᱟᱱᱟ᱾ ᱚᱠᱟᱨᱮ ᱚᱠᱚᱭ ᱛᱤᱱᱟᱹᱝ ᱡᱳᱨ ᱛᱮ, ᱚᱠᱚᱭ ᱪᱮᱫ ᱞᱮᱠᱟᱛᱮ, ᱚᱠᱚᱭ ᱴᱷᱮᱱ ᱞᱟᱹᱭᱮᱫ ᱟᱭ, ᱚᱱᱟ ᱫᱚ ᱵᱟᱦᱨᱮ ᱦᱚᱲ ᱫᱚ ᱵᱟᱵᱚ ᱞᱟᱹᱭ ᱫᱟᱲᱮᱭᱟᱜᱼᱟ᱾ ᱚᱱᱟ ᱫᱚ ᱟᱹᱠᱤᱱ ᱵᱟᱨ ᱦᱚᱲ ᱜᱮ ᱢᱟᱯᱡᱩᱠ ᱠᱟᱛᱮ ᱤᱭᱟᱹ ᱨᱮᱭᱟᱜ ᱛᱟᱦᱮᱸᱭᱟ᱾ ᱦᱩᱭ ᱫᱟᱲᱮᱭᱟᱜᱼᱟ ᱱᱚᱣᱟ ᱨᱮ ᱞᱚᱵᱚ ᱫᱚ ᱠᱟᱹᱡ ᱪᱩᱞᱩᱝ ᱚᱱᱟ ᱢᱤᱥᱠᱟᱞᱠᱩᱞᱮᱥᱚᱱ ᱠᱟᱜᱼᱟᱭ ᱠᱤ ᱦᱟᱹᱱᱤ ᱵᱟᱭ ᱤᱭᱟᱹ ᱫᱟᱲᱮᱭᱟᱜᱼᱟ ᱡᱮ ᱩᱱᱤ ᱛᱤᱱᱟᱹᱝ ᱡᱟᱹᱥᱛᱤ ᱦᱟᱨᱴᱚᱜ ᱠᱟᱱᱟᱭ᱾ ᱟᱨ ᱦᱟᱱᱛᱮ ᱨᱮ ᱦᱟᱹᱱᱤ ᱵᱟᱭ ᱵᱷᱟᱹᱵᱤᱭᱮᱫᱼᱟ ᱡᱩᱫᱤ ᱤᱧ ᱱᱩᱭ ᱵᱟᱹᱧ ᱵᱟᱯᱞᱟᱜ ᱤᱧ, ᱤᱧᱟᱹᱜ ᱟᱫᱚ ᱚᱠᱚᱭ ᱥᱟᱞᱟᱜ ᱵᱟᱹᱧ ᱵᱟᱯᱞᱟ ᱫᱟᱲᱮᱭᱟᱜ ᱤᱧ, ᱪᱮᱫᱟᱜ ᱥᱮ ᱱᱚᱣᱟ ᱠᱚ ᱡᱚᱛᱚ ᱮᱠᱥᱯᱳᱡᱽ ᱟᱠᱟᱱᱟ, ᱡᱟᱦᱟᱸ ᱠᱤ ᱟᱡ ᱥᱟᱞᱟᱜ ᱯᱷᱤᱡᱤᱠᱟᱞ ᱨᱤᱞᱮᱥᱚᱱ, ᱚᱱᱟ ᱜᱮᱭᱟ, ᱯᱨᱮᱜᱱᱮᱱᱥᱤ ᱯᱷᱮᱜᱱᱮᱱᱥᱤ, ᱚᱱᱟ ᱠᱚ ᱨᱮᱭᱟᱜ ᱠᱟᱛᱷᱟ ᱠᱚ ᱡᱚᱛᱚ ᱵᱟᱲᱟᱭ ᱟᱠᱟᱫ ᱠᱚ᱾ ᱛᱚ ᱚᱱᱟ ᱠᱚ ᱵᱷᱟᱹᱵᱤ ᱵᱟᱲᱟ ᱠᱟᱛᱮ ᱦᱟᱹᱱᱤ ᱫᱚ ᱯᱩᱨᱟᱹ ᱤᱭᱟᱹ ᱪᱟᱵᱟ ᱟᱠᱟᱱᱟᱭ᱾ ᱟᱨ ᱱᱚᱛᱮ ᱞᱚᱵᱚ ᱫᱚ ᱵᱷᱟᱹᱵᱤᱭᱮᱫ ᱡᱟᱦᱟᱸ ᱜᱮ ᱤᱧ ᱫᱚ ᱱᱩᱭ ᱫᱚ ᱵᱟᱹᱜᱤᱭᱮ ᱠᱟᱹᱱᱟᱹᱧ ᱟᱨ ᱵᱟᱹᱜᱤ ᱩᱛᱟᱹᱨᱮ ᱠᱟᱹᱱᱟᱹᱧ, ᱚᱱᱠᱟ ᱠᱟᱛᱮ ᱡᱟᱦᱟᱸ ᱜᱮ ᱢᱤᱫᱴᱟᱝ ᱦᱩᱭ ᱠᱟᱱᱟ, ᱚᱱᱟ ᱵᱷᱤᱛᱤᱨ ᱨᱮᱜᱮ ᱦᱟᱹᱱᱤ ᱫᱚ ᱮᱠᱥᱴᱨᱤᱢ ᱥᱴᱮᱯ ᱦᱟᱛᱟᱣ ᱠᱟᱜᱼᱟᱭ᱾ ᱯᱩᱨᱟᱹ, ᱯᱩᱨᱟᱹ, ᱦᱳᱭ, ᱦᱳᱭ᱾ ᱛᱚ ᱚᱱᱟᱜᱮ ᱧᱮᱞᱟᱵᱚᱱ, ᱯᱟᱞᱮ ᱞᱚᱵᱚ ᱦᱟᱸᱥᱫᱟ ᱦᱚᱸ ᱛᱤᱥ ᱱᱚᱣᱟ ᱨᱮᱱᱟᱜ ᱨᱤᱯᱞᱟᱭ ᱟᱹᱜᱩᱭᱮᱫ ᱥᱮ ᱛᱤᱥ ᱱᱚᱰᱮ ᱯᱩᱞᱤᱥ ᱠᱚ ᱦᱚᱦᱚᱣᱟᱭ ᱠᱟᱱᱟ᱾ ᱤᱧ ᱡᱟᱦᱟᱸᱧ ᱵᱷᱟᱹᱵᱤᱭᱟ ᱩᱱᱤ ᱵᱟᱭ ᱞᱟᱹᱭᱟ ᱠᱞᱤᱭᱟᱨ ᱫᱷᱟᱨᱟ, ᱢᱟᱱᱮ ᱩᱱ ᱫᱷᱟᱹᱵᱤᱡ ᱫᱚ ᱯᱟᱞᱮ ᱟᱵᱚ ᱦᱚᱸ ᱢᱟᱱᱮ ᱵᱟᱵᱚᱱ ᱠᱞᱤᱭᱟᱨᱚᱜ ᱜᱮᱭᱟ ᱪᱮᱫ ᱪᱤᱠᱟᱹ ᱠᱟᱱᱟ ᱢᱮᱱᱛᱮ᱾ ᱦᱳᱭ, ᱦᱳᱭ, ᱦᱳᱭ᱾ ᱦᱮᱸ, ᱛᱚ ᱟᱵᱚ ᱢᱤᱫᱴᱟᱝ ᱥᱟᱥᱯᱮᱠᱴ ᱨᱮᱵᱚᱱ ᱛᱟᱦᱮᱱ ᱠᱟᱱᱟ, ᱢᱮᱵᱤ ᱱᱚᱝᱠᱟ ᱦᱩᱭ ᱫᱟᱲᱮᱭᱟᱜᱼᱟ ᱢᱮᱱᱛᱮ᱾ ᱦᱳᱭ᱾ ᱡᱮᱦᱮᱛᱩ ᱩᱱᱠᱩ ᱡᱟᱦᱟᱸᱭ ᱚᱸᱰᱮ ᱦᱟᱸᱜ, ᱡᱟᱦᱟᱸ ᱠᱚ ᱟᱠᱚ ᱢᱟᱱᱮ ᱥᱴᱮᱴᱢᱮᱱᱴ ᱠᱚ ᱮᱢᱮᱜᱼᱟ, ᱟᱡ ᱨᱮᱱ ᱯᱷᱨᱮᱱᱰ ᱠᱚ, ᱛᱚ ᱩᱱᱠᱩᱣᱟᱜ ᱞᱟᱹᱭ ᱢᱟ ᱱᱚᱣᱟ ᱵᱚᱱ ᱵᱩᱡᱷᱟᱹᱣᱮᱜᱼᱟ᱾ ᱛᱚ ᱡᱷᱚᱛᱚ ᱠᱷᱚᱱ ᱵᱮᱴᱟᱨ ᱫᱚ ᱱᱚᱣᱟ ᱜᱤᱧ ᱵᱩᱡᱷᱟᱹᱣᱟ ᱤᱧ ᱦᱚᱸ, ᱢᱟᱱᱮ ᱞᱚᱵᱚ ᱦᱟᱸᱥᱫᱟ ᱡᱩᱫᱤ ᱟᱡ ᱞᱚᱜᱚᱱ ᱫᱷᱟᱨᱟ ᱱᱚᱣᱟ ᱠᱚᱨᱮ ᱞᱟᱹᱭ ᱞᱮ ᱠᱤ ᱯᱟᱞᱮ ᱫᱚ ᱱᱟᱯᱟᱭ ᱠᱚᱜᱼᱟ᱾ ᱟᱫᱚ ᱚᱱᱮ ᱦᱟᱸᱜ ᱞᱟᱹᱭ ᱫᱚ ᱥᱳᱥᱟᱞ ᱢᱤᱰᱤᱭᱟ ᱨᱮ ᱩᱱᱤ ᱢᱟ ᱵᱟᱭ ᱦᱤᱡᱩᱜᱼᱟ, ᱡᱟᱦᱟᱸ ᱢᱤᱫᱴᱟᱝ ᱚᱱᱠᱟ ᱵᱷᱚᱭᱮᱥ ᱮ ᱟᱲᱟᱜ ᱟᱠᱟᱫᱼᱟ ᱡᱮ ᱥᱳᱥᱟᱞ ᱢᱤᱰᱤᱭᱟ ᱨᱮ ᱞᱟᱹᱭ ᱠᱟᱛᱮ ᱢᱟ ᱱᱚᱣᱟ ᱡᱟᱥᱴᱤᱥ ᱵᱟᱭ ᱧᱟᱢᱟ, ᱩᱱᱤ ᱫᱚ ᱟᱡ ᱩᱭᱤᱛᱷ ᱯᱨᱩᱯᱷ ᱦᱟᱸᱜ ᱠᱳᱨᱴ ᱨᱮ ᱨᱚᱯᱚᱲᱟᱭ᱾ ᱛᱚ ᱚᱱᱟ ᱦᱚᱸ ᱯᱟᱞᱮ ᱛᱟᱺᱜᱤ ᱟᱠᱟᱫ ᱜᱮᱪᱚ, ᱚᱱᱟ ᱦᱚᱸ ᱵᱟᱝ ᱞᱟᱹᱭᱚᱜ ᱠᱟᱱᱟ᱾ ᱛᱚ ᱧᱮᱞᱟᱵᱚᱱ ᱚᱱᱟ ᱫᱤᱱ ᱛᱤᱥ ᱥᱮᱴᱮᱨᱚᱜ ᱠᱟᱱ ᱛᱟᱵᱚᱱᱟ᱾ ᱴᱷᱤᱠ ᱜᱮᱭᱟ ᱛᱚᱵᱮ ᱫᱟ᱾ ᱴᱷᱤᱠ ᱜᱮᱭᱟ, ᱴᱷᱤᱠ ᱜᱮᱭᱟ, ᱢᱟ ᱛᱚᱵᱮ᱾